ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱟᱞᱚᱢ ᱥᱟᱵᱟᱜ ᱛᱟᱹᱞᱤᱧᱟ, ᱟᱹᱣᱨᱤ ᱞᱤᱧ ᱵᱚᱸᱜᱟᱜᱼᱟ᱾ ᱢᱟ, ᱚᱱᱛᱮ ᱢᱮ, ᱚᱱᱛᱮ ᱢᱮ, ᱚᱱᱛᱮ ᱢᱮ᱾ ᱵᱟ, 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 ᱥᱟᱺᱜᱤᱧ ᱧᱚᱜ ᱨᱮᱜᱮ ᱢᱤᱱᱟᱹᱧ ᱫᱚ, ᱤᱧ ᱫᱚ ᱪᱮᱫ ᱤᱧ ᱥᱩᱨ ᱟᱠᱟᱱᱟ? ᱢᱟ ᱜᱚ, ᱢᱟ ᱜᱚ, ᱪᱚ, ᱦᱚᱸ, ᱦᱚᱸ᱾ ᱪᱚ, ᱪᱚ᱾ ᱦᱟᱯᱮ᱾ ᱱᱚᱣᱟ ᱫᱚ ᱵᱮᱥᱟᱜ ᱫᱚ ᱵᱟᱢ ᱠᱟᱹᱢᱤ ᱞᱮᱜᱼᱟ, ᱵᱩᱡᱷᱟᱹᱣ ᱠᱮᱜᱼᱟᱢ ᱥᱮ ᱵᱩᱞ? ᱱᱚᱣᱟ ᱪᱮᱫ ᱭᱟ ᱟᱹᱛᱷᱟᱹᱲᱤ ᱫᱚᱢ ᱪᱚᱸᱜᱟ ᱟᱜ ᱠᱟᱱ ᱛᱟᱹᱞᱤᱧᱟ? ᱵᱟᱵᱟ, ᱪᱮᱫ ᱠᱷᱟᱹᱛᱤᱨ ᱟᱹᱛᱷᱟᱹᱲᱤᱢ ᱪᱚᱸᱜᱟ ᱟᱜ ᱠᱟᱱ? ᱱᱚᱣᱟ ᱪᱮᱫ ᱨᱟᱺᱰᱤ ᱜᱟᱹᱰᱤᱢ ᱧᱟᱢ ᱠᱮᱜᱼᱟ ᱥᱮ ᱪᱮᱫ? ᱚᱱᱟ ᱠᱟᱛᱷᱟ ᱫᱚ ᱵᱟᱝᱟ, ᱟᱹᱰᱤ ᱫᱤᱱ ᱠᱷᱚᱱ ᱢᱤᱫᱴᱮᱱ ᱠᱩᱠᱢᱩ ᱛᱟᱦᱮᱸ ᱠᱟᱱᱟ ᱥᱮ, ᱠᱟᱹᱴᱤᱡ ᱤᱧ ᱫᱮᱡ ᱧᱚᱜ ᱮᱱᱟ, ᱵᱩᱡᱷᱟᱹᱣ᱾ ᱠᱩᱠᱢᱩ ᱛᱟᱦᱮᱸ ᱠᱟᱱᱟ᱾ ᱦᱟᱱᱠᱩ ᱜᱟᱹᱰᱤ ᱠᱚ ᱤᱫᱤ ᱢᱮᱥᱮ᱾ ᱚ, ᱴᱷᱤᱠ ᱜᱮᱭᱟ, ᱦᱚᱸ, ᱫᱩ, ᱥᱮᱱᱚᱜ ᱵᱤᱱ ᱫᱩ᱾ ᱫᱷᱩᱲᱤ ᱮᱱᱟ, ᱟᱢ ᱡᱟᱦᱟᱱᱟᱜ ᱠᱟᱛᱷᱟ ᱵᱟᱢ ᱵᱩᱡᱷᱟᱹᱣ, ᱥᱟᱸᱜᱮ ᱥᱟᱸᱜᱮ ᱪᱚᱜᱟ ᱜᱚᱫᱚᱜ ᱠᱟᱱᱟ᱾ ᱭᱟ, ᱵᱟᱝᱟ, ᱟᱹᱰᱤ ᱫᱤᱱ ᱠᱷᱚᱱ ᱠᱩᱠᱢᱩ ᱛᱟᱦᱮᱸ ᱠᱟᱱᱟ᱾ ᱢᱟᱱᱮ ᱛᱮᱦᱮᱧ ᱯᱩᱨᱟᱹᱣ ᱛᱟᱢᱟ, ᱟᱥᱟ ᱯᱩᱨᱟᱹᱣ ᱛᱟᱢᱟ᱾ ᱠᱟᱹᱴᱤᱡ ᱤᱧ ᱫᱮᱡ ᱧᱚᱜ ᱮᱱᱟ, ᱵᱩᱡᱷᱟᱹᱣ᱾ ᱛᱮᱦᱮᱧ ᱫᱚ ᱟᱹᱞᱤᱧᱟᱜ ᱠᱩᱠᱢᱩ ᱞᱤᱧ ᱯᱩᱨᱟᱹᱣ ᱞᱮᱜᱮ᱾ ᱟᱢ ᱫᱚ ᱤᱱᱟᱹ ᱛᱟᱭᱚᱢ ᱦᱟᱸᱜ ᱟᱫᱚ ᱫᱮᱡᱚᱜ ᱢᱮ᱾ ᱴᱷᱤᱠ ᱜᱮᱭᱟ, ᱴᱷᱤᱠ ᱜᱮᱭᱟ᱾ ᱚᱱᱮ ᱚᱱᱠᱟ ᱠᱟᱛᱷᱟ ᱱᱚᱜᱼᱚᱭ, ᱟᱫᱚ ᱟᱹᱛᱷᱟᱹᱲᱤ ᱫᱚ ᱵᱟᱠᱚ ᱫᱮᱡᱚᱜᱼᱟ, ᱵᱩᱡᱷᱟᱹᱣ ᱠᱮᱜᱼᱟ? ᱴᱷᱤᱠ ᱜᱮᱭᱟ ᱵᱟᱝ? ᱭᱟ, ᱱᱚᱜᱼᱚᱭ ᱱᱚᱰᱮ ᱠᱷᱚᱡ ᱜᱮ ᱫᱷᱩᱣᱟᱹ ᱩᱰᱩᱠᱚᱜᱼᱟ ᱵᱟ? ᱦᱳᱭ, ᱦᱳᱭ, ᱦᱳᱭ᱾ ᱦᱮᱸ? ᱦᱳᱭ, ᱵᱚᱞ ᱡᱟᱦᱟᱱᱟᱜ ᱚᱱᱠᱟ ᱟᱞᱚ ᱤᱭᱟᱹᱭᱟ᱾ ᱭᱟ, ᱵᱟᱹᱧ ᱪᱤᱠᱟᱹᱭᱟ, ᱢᱟ, ᱢᱟ᱾ ᱩᱰᱤ ᱪᱚᱨᱚᱠ ᱜᱮᱭᱟ, ᱥᱚ ᱠᱟᱱᱟ᱾ ᱥᱚ ᱠᱟᱱᱟ? ᱦᱮᱸ? ᱮ ᱜᱚ᱾ ᱦᱳᱭ᱾ ᱵᱮᱥᱟᱜ ᱜᱮᱞᱟᱝ ᱯᱟᱲᱦᱟᱣ ᱠᱟᱱᱟ ᱢᱟᱥᱮ? ᱦᱳᱭ ᱜᱚ, ᱵᱮᱥᱟᱜ ᱜᱮᱞᱟᱝ ᱯᱟᱲᱦᱟᱣ ᱟᱠᱟᱱ᱾ ᱮ ᱜᱚ᱾ ᱦᱳᱭ᱾ ᱟᱨᱦᱚᱸ ᱧᱮᱞ ᱢᱮᱥᱮ ᱚᱱᱠᱟᱱᱟᱜ ᱵᱮᱥ ᱵᱮᱥᱟᱜ᱾ ᱦᱮᱸ, ᱚᱱᱠᱟ ᱱᱟᱣᱟᱱᱟᱜ ᱢᱟ ᱟᱞᱟᱝ ᱢᱟ ᱦᱟᱛᱟᱣ ᱞᱟᱹᱜᱤᱫ ᱢᱟ ᱥᱚᱢᱵᱷᱚᱵ ᱢᱟ ᱵᱟᱝ ᱠᱟᱱᱟ᱾ ᱵᱟᱝ ᱠᱟᱱᱟ᱾ ᱩᱱᱟᱹᱜ ᱫᱟᱢ ᱛᱮᱫᱚᱢ ᱦᱟᱛᱟᱣ ᱫᱟᱲᱮᱭᱟᱜᱼᱟ? ᱦᱮᱸ ᱜᱚ᱾ ᱦᱳᱭ, ᱚᱱᱟᱜᱤᱧ ᱧᱮᱞ ᱵᱟᱲᱟᱭᱮᱫᱼᱟ, ᱢᱚᱱᱮ ᱢᱚᱱᱮ ᱛᱤᱧ ᱪᱟᱹᱨᱤᱛ ᱵᱟᱲᱟᱭᱮᱫ ᱜᱮᱭᱟ, ᱵᱩᱡᱷᱟᱹᱣ᱾ ᱦᱳᱭ᱾ ᱦᱟᱛᱟᱣ ᱟᱞᱟᱝ ᱟᱨᱦᱚᱸ ᱪᱮᱫ ᱠᱚ, ᱵᱩᱡᱷᱟᱹᱣ ᱥᱮ᱾ ᱮ ᱜᱚ᱾ ᱦᱳᱭ᱾ ᱱᱚᱝᱠᱟ ᱱᱚᱝᱠᱟ ᱛᱮᱜᱮ ᱚᱲᱟᱜ ᱨᱮ ᱡᱤᱱᱤᱥ ᱫᱚᱞᱟᱝ ᱯᱮᱨᱮᱡ ᱜᱤᱰᱤ ᱠᱟᱜᱼᱟ᱾ ᱯᱮᱨᱮᱡ ᱪᱟᱵᱟᱭᱟᱞᱟᱝ ᱯᱩᱨᱟᱹ, ᱵᱩᱡᱷᱟᱹᱣ ᱥᱮ᱾ ᱦᱳᱭ᱾ ᱱᱚᱝᱠᱟ ᱛᱮᱢᱟ ᱦᱟᱛᱟᱣ ᱢᱟ ᱵᱟᱝ ᱦᱩᱭᱩᱜ ᱠᱟᱱᱟ᱾ ᱟᱨ ᱩᱱᱠᱤᱱ ᱵᱩᱞ ᱛᱟᱹᱠᱤᱱ ᱠᱚᱭᱚᱜ ᱨᱮᱜᱮ ᱠᱤᱱ ᱛᱟᱦᱮᱱᱟ ᱥᱮ ᱵᱟᱝ? ᱛᱟᱨ ᱪᱮᱫ ᱢᱮᱱᱮᱜᱼᱟ, ᱠᱷᱟᱹᱞᱤ ᱨᱤᱥᱟᱹ ᱜᱚᱫᱚᱜ ᱟᱹᱠᱤᱱ ᱢᱟᱥᱮ᱾ ᱟᱫᱚ᱾ ᱮ, ᱞᱟᱹᱴᱩ᱾ ᱦᱳᱭ᱾ ᱞᱟᱹᱴᱩ᱾ ᱭᱟ, ᱦᱤᱞᱤ, ᱚᱠᱟ ᱥᱮᱱ ᱠᱷᱚᱡ ᱵᱤᱱ ᱦᱤᱡᱩᱜ ᱠᱟᱱᱟ? ᱵᱟᱹᱵᱩ, ᱪᱟᱞᱟᱣ ᱞᱮᱱᱟᱞᱤᱧ ᱚᱱᱛᱮ᱾ ᱭᱟ, ᱚᱠᱟ ᱥᱮᱫ? ᱯᱟᱨᱠᱚᱢ ᱞᱤᱧ ᱟᱹᱜᱩ ᱠᱮᱜᱼᱟ᱾ ᱚ ᱦᱚᱸ, ᱯᱟᱨᱠᱚᱢ᱾ ᱦᱳᱭ᱾ ᱯᱟᱨᱠᱚᱢ ᱵᱟ? ᱦᱳᱭ, ᱦᱳᱭ᱾ ᱢᱟᱱᱮ ᱱᱟᱣᱟᱱᱟᱜ ᱥᱮ ᱢᱟᱨᱮ? ᱱᱟᱣᱟᱱᱟᱜ ᱫᱚ ᱵᱟᱝᱟ, ᱥᱮᱠᱮᱱᱰ ᱦᱮᱱᱰ᱾ ᱭᱟ, ᱢᱟᱨᱮᱱᱟᱜ, ᱱᱟᱣᱟᱱᱟᱜ ᱠᱚᱫᱚ ᱵᱟᱝᱟ᱾ ᱚ, ᱥᱮᱠᱮᱱᱰ ᱦᱮᱱᱰ ᱵᱟ? ᱦᱳᱭ᱾ ᱧᱮᱞ ᱢᱮᱥᱮ᱾ ᱱᱟᱣᱟ ᱞᱮᱠᱟ ᱚᱱᱟ ᱜᱮ ᱵᱟᱹᱧ ᱴᱷᱤᱠᱟᱹᱭᱮᱫᱼᱟ, ᱱᱟᱣᱟ ᱞᱮᱠᱟ᱾ ᱴᱷᱤᱠᱟᱹᱭᱮᱫᱼᱟ ᱥᱮ? ᱦᱮᱸ? ᱢᱚᱴᱟᱢᱩᱴᱤ ᱵᱮᱥᱟᱜ ᱜᱮᱵᱤᱱ ᱯᱟᱲᱟᱣ ᱮᱱᱟ᱾ ᱭᱟ, ᱱᱮᱛᱟᱨ ᱫᱚ ᱠᱟᱛᱷᱟ ᱦᱩᱭᱩᱜ ᱠᱟᱱᱟ᱾ ᱢᱟᱥᱮ, ᱢᱟᱥᱮ, ᱵᱤᱞ᱾ ᱪᱮᱫ? ᱵᱮᱥ ᱜᱮ, ᱟᱹᱰᱤ ᱠᱮᱴᱮᱡᱟᱜ ᱵᱤᱱ ᱯᱟᱲᱟᱣ ᱠᱟᱜᱼᱟ᱾ ᱟᱹᱰᱤ ᱠᱮᱴᱮᱡᱟ ᱵᱟᱝ? ᱟᱹᱰᱤ ᱠᱮᱴᱮᱡᱟᱜ ᱠᱤᱱ ᱯᱟᱲᱟᱣ ᱠᱟᱜᱼᱟ᱾ ᱛᱤᱱᱟᱹᱜ? ᱟᱹᱰᱤ ᱠᱚᱥᱴᱚ ᱛᱮᱞᱤᱧ ᱯᱟᱲᱟᱣ ᱟᱠᱟᱫ ᱱᱚᱣᱟ ᱫᱚ᱾ ᱛᱤᱱᱟᱹᱜ ᱯᱟᱲᱟᱣ ᱮᱱ? ᱛᱤᱱᱟᱹᱜ? ᱮᱭᱟ, ᱱᱚᱣᱟ ᱫᱚ ᱟᱹᱰᱤ ᱠᱚᱢ ᱛᱮ ᱥᱮᱠᱮᱱᱰ ᱦᱮᱱᱰ ᱞᱮ ᱟᱹᱜᱩ ᱠᱟᱜᱼᱟ᱾ ᱱᱮᱛᱟᱨ ᱥᱤᱛᱩᱝ ᱫᱤᱱ ᱥᱮᱴᱮᱨ ᱮᱱᱟ᱾ ᱦᱮᱸ, ᱦᱮᱸ᱾ ᱟᱨ ᱱᱚᱣᱟ ᱫᱚ ᱞᱟᱛᱟᱨ ᱥᱮᱫ ᱠᱷᱚᱱ ᱦᱟᱣᱟ ᱦᱚᱸ ᱵᱟᱡᱟᱜᱼᱟ᱾ ᱚ, ᱦᱟᱣᱟ ᱢᱟᱱᱮ ᱞᱟᱛᱟᱨ ᱥᱮᱱ ᱠᱷᱚᱡ ᱵᱟᱡᱟᱜᱼᱟ ᱵᱟᱝ? ᱦᱳᱭ, ᱦᱳᱭ, ᱦᱳᱭ᱾ ᱩᱱᱤ ᱜᱩᱞᱴᱷᱩ ᱦᱟᱲᱟᱢᱮ ᱜᱩᱡᱩᱜ ᱞᱟᱹᱜᱤᱫ, ᱵᱩᱡᱷᱟᱹᱣ? ᱦᱮᱸ᱾ ᱩᱱᱤ ᱜᱩᱡᱩᱜ ᱢᱟᱲᱟᱝ ᱨᱮ ᱟᱫᱚ ᱠᱚ ᱢᱮᱱᱟ, "ᱪᱮᱫᱟᱜ ᱱᱚᱣᱟ ᱯᱟᱨᱠᱚᱢ ᱢᱮᱥᱟ ᱵᱚᱱ ᱨᱟᱯᱟᱜ ᱮᱭᱟ, ᱯᱟᱨᱠᱚᱢ ᱢᱮᱥᱟ ᱵᱚᱱ ᱜᱚᱜ ᱤᱫᱤᱭᱮᱭᱟ?" ᱦᱮᱸ᱾ ᱩᱱᱤ ᱚᱛ ᱨᱮᱠᱚ ᱟᱬᱜᱚ ᱠᱮᱫᱮᱭᱟ, ᱚᱛ ᱨᱮᱠᱚ ᱜᱤᱛᱤᱡ ᱠᱮᱫᱮᱭᱟ, ᱟᱫᱚ ᱱᱚᱣᱟ ᱠᱚ ᱟᱹᱠᱷᱨᱤᱧᱟᱫ ᱞᱤᱧᱟ, ᱵᱩᱡᱷᱟᱹᱣ ᱥᱮ? ᱢᱟᱱᱮ ᱟᱹᱣᱨᱤ ᱜᱩᱡᱩᱜ? ᱟᱹᱣᱨᱤ ᱜᱩᱡᱩᱜᱼᱟ ᱜᱚᱡ ᱫᱚ᱾ ᱚᱦᱚ, ᱜᱩᱡᱩᱜ ᱞᱟᱦᱟᱨᱮ ᱞᱟᱹᱭᱮᱫ ᱠᱚ ᱪᱮᱫᱟᱜ ᱢᱤᱫᱴᱟᱝ ᱱᱚᱣᱟ ᱡᱟᱦᱟᱸ ᱛᱮᱜᱮ ᱟᱹᱠᱷᱨᱤᱧᱚᱜᱼᱟ ᱠᱚᱢ, ᱦᱚᱸ, ᱠᱚᱢ ᱥᱚᱢ ᱛᱮ, ᱦᱳᱭ᱾ ᱛᱤᱱᱟᱹᱜ ᱵᱤᱱ ᱮᱢᱟ? ᱟᱫᱚ ᱦᱟᱺᱰᱤ ᱧᱩ ᱞᱮᱠᱟ ᱯᱩᱭᱥᱟᱹ ᱞᱤᱧ ᱮᱢᱟᱜ ᱠᱚᱣᱟ, ᱠᱚᱢ ᱜᱮ, ᱤᱱᱟᱹ 100 ᱴᱟᱠᱟ᱾ ᱚᱱᱟ ᱥᱤᱛᱩᱝ ᱫᱤᱱ ᱵᱟᱠᱷᱨᱟ ᱟᱫᱚ ᱱᱚᱣᱟ ᱫᱚ ᱞᱟᱛᱟᱨ ᱠᱷᱚᱱᱟᱜ ᱵᱟᱠᱷᱨᱟ ᱪᱤᱱᱛᱟᱹ ᱵᱟᱹᱱᱩᱜ ᱛᱟᱢᱟ᱾ ᱤᱱᱟᱹ ᱫᱚ ᱞᱟᱛᱟᱨ ᱥᱮᱫ ᱠᱷᱚᱱᱟᱜ ᱦᱟᱣᱟ ᱵᱟᱡᱟᱜᱼᱟ ᱥᱮ? ᱟᱹᱰᱤ ᱪᱮᱦᱨᱟ ᱦᱟᱣᱟ ᱵᱟᱡᱟᱜᱼᱟ ᱱᱚᱣᱟ ᱫᱚ᱾ ᱱᱟᱛᱮ ᱠᱷᱚᱡ ᱵᱟ? ᱟᱫᱚ ᱟᱢ ᱯᱟᱨᱠᱚᱢ ᱨᱮ ᱫᱟᱨᱮ ᱵᱩᱴᱟᱹ ᱨᱮᱢ ᱵᱤᱞ ᱠᱟᱜᱼᱟ, ᱦᱳᱭ, ᱦᱳᱭ, ᱟᱨ ᱧᱮᱞ ᱢᱮᱥᱮ ᱞᱟᱛᱟᱨ ᱥᱮᱫ ᱠᱷᱚᱱ ᱦᱟᱣᱟ ᱦᱤᱡᱩᱜᱼᱟ᱾ ᱴᱷᱤᱠ, ᱴᱷᱤᱠ᱾ ᱟᱹᱞᱤᱧ ᱦᱚᱸ ᱢᱤᱫᱴᱟᱝ ᱫᱚᱨᱠᱟᱨᱚᱜ ᱠᱟᱱ ᱛᱟᱦᱮᱸᱫ, ᱟᱨ ᱵᱟᱹᱱᱩᱜᱼᱟ ᱟᱠᱚ ᱴᱷᱮᱱ? ᱦᱮᱸ? ᱟᱫᱚ ᱵᱟᱹᱪᱩᱜ᱾ ᱟᱠᱚ ᱴᱷᱮᱱ ᱫᱚ ᱟᱫᱚ ᱵᱟᱹᱱᱩᱜ ᱟᱹᱱᱤᱡ᱾ ᱢᱟ ᱟᱡ ᱜᱮ ᱦᱟᱸᱜ ᱚᱠᱟ ᱨᱮᱠᱚ ᱨᱟᱯᱟᱜ ᱮ ᱫᱚ? ᱦᱮᱸ? ᱭᱟ, ᱟᱡ ᱫᱚᱠᱚ ᱨᱟᱯᱟᱜ ᱮᱭᱟ ᱱᱟᱦᱟᱜ, ᱩᱱᱤ ᱫᱚ ᱚᱛ ᱨᱮᱠᱚ ᱜᱤᱛᱤᱡ ᱠᱮᱫᱮᱭᱟ᱾ ᱮ ᱵᱟᱹᱵᱩ, ᱩᱱᱤ ᱢᱟ ᱚᱛ ᱨᱮᱠᱚ ᱜᱤᱛᱤᱡ ᱠᱮᱫᱮ ᱫᱚ, ᱟᱫᱚ ᱚᱠᱟ ᱞᱮᱠᱟ ᱱᱟᱦᱟᱜ ᱨᱟᱯᱟᱜ ᱛᱮ ᱫᱚ ᱚᱱᱟ ᱢᱟᱫ ᱠᱚᱠᱚ ᱛᱚᱞ ᱛᱮ ᱱᱟᱦᱟᱜ ᱠᱚ ᱤᱫᱤᱭᱟ, ᱵᱩᱡᱷᱟᱹᱣ ᱥᱮ? ᱚᱱᱟ ᱛᱮ ᱦᱟᱸᱜ ᱵᱟ? ᱦᱳᱭ᱾ ᱦᱳᱭ᱾ ᱟᱪᱪᱷᱟ, ᱟᱪᱪᱷᱟ᱾ ᱚᱦᱚ᱾ ᱴᱷᱤᱠ ᱜᱮᱭᱟ ᱥᱮ ᱢᱚᱴᱟᱢᱩᱴᱤ? ᱟᱹᱰᱤ ᱴᱷᱤᱠ, ᱟᱹᱰᱤ ᱴᱷᱤᱠ, ᱯᱩᱨᱟᱹ ᱠᱮᱴᱮᱡᱟᱜ ᱵᱤᱱ ᱯᱟᱲᱟᱣᱱᱟ, ᱯᱩᱨᱟᱹ ᱱᱟᱣᱟ ᱩᱛᱟᱹᱨ᱾ ᱦᱳᱭ, ᱦᱳᱭ᱾ ᱢᱟ ᱛᱚᱵᱮ ᱵᱟᱹᱵᱩ, ᱦᱳᱭ᱾ ᱦᱚᱸ, ᱦᱚᱸ, ᱴᱷᱤᱠ ᱜᱮᱭᱟ, ᱴᱷᱤᱠ ᱜᱮᱭᱟ᱾ ᱦᱳᱭ᱾ ᱢᱟ ᱵᱟᱹᱵᱩ᱾ ᱦᱳᱭ, ᱦᱳᱭ, ᱜᱚᱜ ᱤᱧ᱾ ᱨᱟᱣᱟᱞ ᱦᱚᱸ ᱭᱟ, ᱨᱟᱣᱟᱞ ᱜᱮᱭᱟ᱾ ᱢᱟ ᱱᱟᱦᱟᱜ ᱛᱩᱞ ᱵᱤᱰᱟᱹᱣ ᱢᱮ᱾ ᱦᱮᱸ? ᱛᱩᱞ ᱢᱮ ᱢᱟ ᱱᱟᱦᱟᱜ᱾ ᱨᱟᱣᱟᱞ ᱫᱷᱟᱨᱟ ᱜᱮᱭᱟ᱾ ᱟᱹᱰᱤ ᱨᱟᱣᱟᱞᱟ᱾ ᱟᱹᱰᱤ ᱨᱟᱣᱟᱞᱟ᱾ ᱤᱧ ᱚᱱᱟ ᱠᱷᱟᱹᱛᱤᱨ ᱜᱮ ᱤᱧ ᱢᱮᱱᱟᱹᱧ, ᱡᱟᱦᱟᱸᱭᱮᱱ ᱜᱮ 100 ᱴᱟᱠᱟ ᱵᱚᱨᱚᱝ ᱪᱟᱞᱟᱣ ᱦᱚᱪᱚᱱ᱾ ᱜᱮ, ᱦᱟᱱᱮ ᱫᱟᱨᱮ ᱵᱩᱴᱟᱹ, ᱤᱭᱟᱹ ᱵᱩᱴᱟᱹ, ᱜᱚᱴᱟ ᱜᱮ᱾ ᱦᱚᱸ, ᱦᱚᱸ, ᱟᱹᱰᱤ ᱠᱚᱲᱟ᱾ ᱜᱚᱴᱟ ᱜᱮ᱾ ᱵᱩᱡᱷᱟᱹᱣ ᱠᱮᱜᱼᱟᱢ? ᱡᱟᱦᱟᱸ ᱨᱮᱜᱮᱢ ᱢᱚᱱᱮᱭᱟ, ᱚᱸᱰᱮ ᱜᱮᱢ ᱜᱩᱲᱫᱟᱹᱣᱮᱱᱟ᱾ ᱥᱚᱸᱜᱮ ᱥᱟᱝ᱾ ᱟᱨ ᱥᱤᱛᱩᱝ ᱫᱤᱱ ᱢᱟ ᱱᱮᱛᱟᱨ ᱴᱚᱞᱟ ᱠᱚᱨᱮ ᱦᱚᱸ ᱡᱟᱛᱨᱟ ᱦᱩᱭ ᱵᱟᱲᱟᱜ ᱜᱮᱭᱟ᱾ ᱦᱳᱭ, ᱦᱳᱭ᱾ ᱢᱚᱱᱮ ᱠᱮᱜᱼᱟᱢ, ᱥᱚᱸᱜᱮ ᱥᱟᱝ ᱜᱚᱜ ᱛᱚᱨᱟ ᱠᱮᱫ ᱛᱮᱢ ᱪᱟᱞᱟᱣᱮᱱᱟ᱾ ᱵᱩᱡᱷᱟᱹᱣ ᱥᱮ? ᱢᱟ ᱛᱚᱵᱮ ᱵᱟᱹᱵᱩ᱾ ᱦᱚᱸ, ᱴᱷᱤᱠ ᱜᱮᱭᱟ᱾ ᱵᱟᱯᱟ, ᱟᱹᱰᱤ ᱵᱷᱟᱹᱜᱤᱭᱟᱜ ᱤᱭᱟᱹ ᱠᱤᱱ ᱯᱟᱲᱟᱣᱮᱱ ᱫᱚ᱾ ᱥᱤᱛᱩᱝ ᱫᱤᱱ ᱦᱚᱸ ᱥᱮᱴᱮᱨ ᱦᱮᱡ ᱮᱱᱟ, ᱱᱤᱛ ᱦᱟᱣᱟ ᱵᱟᱠᱷᱨᱟ ᱟᱹᱰᱤ ᱜᱟᱱ ᱪᱤᱱᱛᱟᱹ᱾ ᱟᱹᱠᱤᱱ ᱦᱟᱣᱟ ᱯᱩᱨᱟᱹ ᱯᱨᱚᱵᱞᱮᱢ ᱯᱩᱨᱟᱹ ᱥᱚᱢᱟᱫᱷᱟᱱ ᱩᱛᱟᱹᱨ ᱮᱱ ᱛᱟᱹᱠᱤᱱᱟ᱾ ᱟᱹᱞᱤᱧᱟᱜ ᱱᱤᱛᱚᱜ ᱯᱨᱚᱵᱞᱮᱢ ᱵᱮᱱᱟᱣ ᱩᱛᱟᱹᱨ ᱮᱱᱟ᱾ ᱦᱟᱯᱮ, ᱮᱨᱟ ᱛᱤᱧ ᱥᱟᱞᱟᱜ ᱠᱟᱹᱴᱤᱡ ᱞᱤᱧ ᱨᱚᱯᱚᱲ ᱧᱚᱜ ᱞᱮᱜᱮ, ᱟᱹᱞᱤᱧ ᱦᱚᱸ ᱢᱤᱫᱴᱟᱝ ᱦᱟᱣᱟ ᱵᱟᱠᱷᱨᱟ ᱪᱮᱫ ᱵᱮᱵᱚᱥᱛᱷᱟ ᱦᱩᱭᱩᱜᱼᱟ᱾ ᱟᱹᱰᱤ ᱥᱩᱵᱤᱫᱷᱟ ᱛᱮ ᱥᱮᱠᱮᱱᱰ ᱦᱮᱱᱰᱟᱜ ᱠᱤᱱ ᱯᱟᱲᱟᱣᱮᱱᱟ᱾ ᱮ ᱜᱚ, ᱮ ᱜᱚᱢ ᱪᱤᱠᱟᱹᱭᱮᱜᱼᱟ? ᱮ ᱜᱚ᱾ ᱥᱟᱦᱟᱱᱤᱧ ᱯᱮᱴᱮᱡᱮᱜᱼᱟ᱾ ᱥᱟᱦᱟᱱᱮᱢ ᱯᱮᱴᱮᱡᱮᱜᱼᱟ? ᱟᱹᱰᱤ ᱢᱟᱨᱟᱝ ᱠᱟᱛᱷᱟᱧ ᱞᱟᱹᱭᱟᱢ ᱞᱟᱹᱜᱤᱫᱼᱟ᱾ ᱛᱤᱱᱟᱹᱜ ᱢᱟᱨᱟᱝ ᱠᱟᱛᱷᱟ? ᱦᱮᱸ? ᱛᱤᱱᱟᱹᱜ ᱢᱟᱨᱟᱝ ᱠᱟᱛᱷᱟ? ᱛᱤᱱᱟᱹᱜ ᱢᱟᱨᱟᱝ ᱠᱟᱛᱷᱟ᱾ ᱦᱮᱸ? ᱟᱹᱰᱤ ᱢᱟᱨᱟᱝ ᱠᱟᱛᱷᱟ᱾ ᱟᱫᱚ ᱪᱮᱫ ᱞᱟᱹᱭ ᱢᱮ? ᱦᱮᱸ? ᱪᱮᱫ ᱠᱟᱛᱷᱟ ᱫᱚ ᱞᱟᱹᱭ ᱢᱮ? ᱞᱟᱹᱭ ᱩᱛᱟᱹᱨ ᱟᱢᱟᱹᱧ᱾ ᱦᱮᱸ᱾ ᱩᱱᱠᱤᱱ ᱡᱮ ᱞᱟᱹᱴᱷᱩ ᱫᱟ ᱛᱟᱹᱠᱤᱱ, ᱦᱮᱸ᱾ ᱦᱩᱭᱱᱟ? ᱦᱮᱸ᱾ ᱛᱮᱦᱮᱧ ᱢᱤᱫᱴᱟᱝ ᱥᱮᱠᱮᱱᱰ ᱦᱮᱱᱰ ᱯᱟᱨᱠᱚᱢ ᱠᱤᱱ ᱟᱹᱜᱩᱣᱟᱱᱟ᱾ ᱥᱮᱠᱮᱱᱰ ᱦᱮᱱᱰ ᱯᱟᱨᱠᱚᱢ? ᱦᱮᱸ᱾ ᱛᱤᱱ ᱢᱟᱨᱟᱝᱟᱜ? ᱢᱟᱱᱮ, ᱟᱹᱰᱤ ᱢᱟᱨᱟᱝᱟᱜ, ᱢᱟᱱᱮ, ᱞᱟᱹᱭᱮᱫ ᱟᱹᱠᱤᱱ ᱥᱤᱛᱩᱝ ᱫᱤᱱ ᱥᱮᱴᱮᱨ ᱮᱱᱟ ᱥᱮ, ᱞᱟᱛᱟᱨ ᱥᱮᱱ ᱠᱷᱚᱱ ᱦᱟᱣᱟ ᱵᱟᱡᱟᱜᱼᱟ, ᱢᱟᱱᱮ, ᱫᱟᱨᱮ ᱵᱩᱴᱟᱹ ᱨᱮᱦᱚᱸ ᱤᱫᱤ ᱠᱟᱛᱮ ᱤᱧ ᱮ ᱢᱟ, ᱮ ᱜᱚ, ᱦᱮᱸ? ᱟᱞᱟᱝ ᱦᱚᱸ ᱛᱚᱵᱮ ᱯᱟᱱᱛᱮᱭᱟᱞᱟᱝ ᱢᱮ᱾ ᱚ, ᱚᱱᱟ ᱜᱮᱛᱚ, ᱟᱞᱟᱝ ᱦᱚᱸ ᱪᱮᱫ ᱛᱮᱞᱟᱝ ᱩᱭᱩᱨᱚᱜᱼᱟ, ᱢᱟᱥᱮ? ᱢᱟᱥᱮ, ᱛᱤᱱᱟᱹᱜ ᱥᱤᱛᱩᱝ ᱟᱨᱟᱢ ᱫᱤᱱ᱾ ᱦᱟᱸᱜ ᱠᱤᱱ ᱡᱟᱹᱯᱤᱫᱟ ᱩᱱᱠᱤᱱ, ᱞᱟᱹᱭ ᱢᱮ᱾ ᱟᱹᱰᱤ ᱟᱨᱟᱢ, ᱛᱟᱯᱚᱨᱮ ᱟᱞᱟᱝ ᱡᱮ ᱡᱟᱦᱟᱸᱭ ᱯᱮᱲᱟ ᱦᱚᱲ ᱠᱚ ᱦᱤᱡᱩᱜᱼᱟ, ᱩᱱᱠᱩ ᱚᱲᱟᱜ ᱨᱮ ᱯᱟᱨᱠᱚᱢ ᱠᱚ ᱧᱮᱞᱟ, ᱟᱞᱟᱝ ᱚᱲᱟᱜ ᱨᱮᱢᱟ ᱯᱟᱨᱠᱚᱢ ᱦᱚᱸ ᱵᱟᱹᱱᱩᱜ᱾ ᱵᱟᱹᱱᱩᱜᱼᱟ ᱯᱟᱨᱟ᱾ ᱤᱧᱤᱧ ᱵᱷᱟᱹᱵᱤᱜᱼᱟ, ᱯᱟᱨᱠᱚᱢ ᱯᱷᱟᱨᱠᱚᱢ ᱪᱷᱟᱲᱚ, ᱦᱮᱸ? ᱢᱤᱫ ᱫᱷᱟᱣ ᱨᱮ ᱯᱟᱝᱠᱷᱟ ᱛᱟᱱᱟᱜ ᱞᱟᱝ ᱟᱹᱜᱩᱭᱟ᱾ ᱯᱟᱝᱠᱷᱟ? ᱯᱟᱝᱠᱷᱟ᱾ ᱟᱹᱪᱩᱨᱚᱜᱼᱟ᱾ ᱟᱹᱪᱩᱨᱚᱜᱼᱟ, ᱟᱨᱟᱢ ᱥᱮ ᱞᱟᱝ ᱜᱤᱛᱤᱡ ᱫᱟᱲᱮᱭᱟᱜᱼᱟ᱾ ᱟᱨᱟᱢ ᱥᱮ᱾ ᱵᱩᱡᱷᱟᱹᱣ? ᱯᱟᱝᱠᱷᱟ ᱫᱚ ᱚᱱᱟ ᱯᱟᱨᱠᱚᱢ ᱠᱷᱚᱡ ᱫᱚ ᱠᱟᱹᱴᱤᱡ ᱫᱟᱢ ᱧᱚᱜ ᱜᱮᱭᱟ ᱥᱮ᱾ ᱦᱳᱭ᱾ ᱵᱩᱡᱷᱟᱹᱣ? ᱛᱤᱱᱟᱹᱜ ᱤᱭᱟᱹ ᱧᱚᱜᱚᱜᱼᱟ ᱠᱤᱱ, ᱵᱩᱡᱷᱟᱹᱣ? ᱠᱟᱹᱴᱤᱡ ᱩᱱᱠᱤᱱ ᱞᱟᱛᱟᱨ ᱨᱮᱠᱤᱱ ᱛᱟᱦᱮᱱᱟ ᱥᱮ, ᱟᱞᱟᱝ ᱢᱟ ᱡᱮᱦᱮᱛᱩ ᱠᱟᱹᱴᱤᱡ ᱞᱟᱝ ᱰᱮᱵᱷᱞᱚᱯ ᱧᱚᱜ ᱠᱟᱜᱼᱟ ᱥᱮ᱾ ᱛᱚ ᱴᱷᱤᱠ ᱜᱮᱭᱟ, ᱚᱱᱟᱜᱮ ᱠᱟᱹᱴᱤᱡ ᱛᱚᱞᱟᱥ ᱞᱟᱝ ᱪᱟᱞᱟᱜᱼᱟ, ᱪᱚᱞᱚ ᱜᱚᱲᱚᱣᱟᱹᱧ ᱢᱮ᱾ ᱪᱚᱞᱚ ᱛᱚᱵᱮ᱾ ᱚᱠᱚᱭ ᱚᱲᱟᱜ ᱨᱮ ᱡᱩᱫᱤ ᱥᱮᱠᱮᱱᱰ ᱦᱮᱱᱰ ᱯᱟᱝᱠᱷᱟ ᱠᱚᱠᱚ ᱟᱹᱠᱷᱨᱤᱧ ᱠᱷᱟᱱ? ᱠᱚᱜ ᱜᱮᱭᱟ, ᱫᱚᱦᱚ ᱠᱟᱜ ᱜᱮᱭᱟ ᱠᱚ᱾ ᱩᱱᱠᱩ ᱤᱭᱟᱹ ᱛᱟᱠᱚ ᱚᱲᱟᱜ ᱞᱟᱝ ᱥᱮᱱᱚᱜᱼᱟ, ᱚᱱᱮ ᱡᱮ ᱯᱟᱠᱟ ᱚᱲᱟᱜ ᱦᱮᱱᱟᱜ ᱫᱚ᱾ ᱳᱦᱳ, ᱩᱱᱠᱩ, ᱠᱟᱹᱞᱴᱩ ᱛᱟᱠᱚ᱾ ᱩᱱᱠᱩ ᱚᱲᱟᱜ ᱨᱮᱢᱟ ᱟᱹᱰᱤ ᱜᱟᱱ ᱯᱟᱝᱠᱷᱟ᱾ ᱠᱟᱹᱞᱴᱩ ᱛᱟᱠᱚ ᱚᱲᱟᱜ ᱞᱟᱝ ᱥᱮᱱᱚᱜᱼᱟ᱾ ᱦᱮᱸ, ᱢᱤᱫᱴᱮᱱ ᱜᱟᱱ ᱞᱟᱝ ᱠᱚᱭ ᱠᱚᱣᱟ, ᱪᱮᱫ? ᱪᱚᱞᱚ, ᱪᱚᱞᱚ, ᱫᱮᱞᱟ, ᱦᱤᱡᱩᱜ᱾ ᱮ ᱜᱚ, ᱦᱮᱸ? ᱥᱟᱵ ᱜᱚᱲᱚᱣᱟᱹᱧ ᱢᱮᱥᱮ, ᱱᱟᱛᱮ ᱱᱟᱥᱮᱱᱟᱜ ᱥᱟᱵ ᱠᱟᱜ ᱢᱮ᱾ ᱦᱮᱸ, ᱦᱮᱸ, ᱪᱚᱞᱚ᱾ ᱪᱚᱞᱚ, ᱦᱟᱢᱟᱞ ᱧᱚᱜ ᱜᱮᱭᱟ ᱥᱮ? ᱟᱹᱰᱤ ᱦᱟᱢᱟᱞ ᱥᱮ? ᱦᱟᱢᱟᱞ᱾ ᱢᱟᱱᱮ ᱛᱤᱱ ᱢᱟᱨᱟᱝᱟᱜ ᱞᱟᱝ ᱟᱹᱜᱩ ᱟᱫᱚ ᱠᱟᱜᱼᱟ᱾ ᱱᱤᱱ ᱢᱟᱨᱟᱝᱟᱜ ᱫᱚ ᱱᱤᱱᱟᱹᱜ ᱯᱩᱭᱥᱟᱹ ᱛᱮᱫᱚ ᱵᱟᱢ ᱧᱟᱢᱟ᱾ ᱟᱫᱚ ᱵᱟᱢ ᱧᱟᱢᱟ, ᱫᱚᱠᱟᱱᱮᱢ ᱟᱨ ᱪᱟᱞᱟᱜ ᱛᱚᱵᱮ? ᱠᱷᱟᱱ᱾ ᱡᱟᱹᱦᱩ ᱥᱮᱠᱮᱱᱰ ᱦᱮᱱᱰ ᱛᱮᱞᱟᱝ ᱧᱟᱢ ᱟᱠᱟᱜᱼᱟ᱾ ᱠᱟᱹᱞᱴᱩ ᱛᱟᱠᱚ ᱠᱚ ᱮᱢᱟᱜ ᱞᱟᱝᱟ, ᱚᱱᱟᱜᱮ ᱟᱹᱰᱤ ᱢᱟᱨᱟᱝ ᱠᱟᱛᱷᱟ᱾ ᱞᱟᱹᱭᱟᱢ ᱠᱟᱛᱷᱟ, ᱩᱱᱠᱩ ᱴᱷᱮᱱ ᱫᱚ ᱰᱷᱮᱨ ᱜᱮ ᱢᱮᱱᱟᱜ ᱟᱠᱟᱜᱼᱟ, ᱮᱢᱟ ᱞᱟᱝᱟ ᱦᱟᱸᱜ ᱠᱚ ᱢᱤᱫᱴᱤᱡ ᱜᱟᱱ ᱫᱚ᱾ ᱴᱷᱤᱠ᱾ ᱳᱦ, ᱪᱮᱫ ᱠᱩᱥᱤᱧ ᱵᱩᱡᱷᱟᱹᱣ ᱠᱮᱜᱼᱟ᱾ ᱟᱹᱰᱤ ᱦᱟᱢᱟᱞ ᱠᱟᱱ ᱫᱚ᱾ ᱵᱮᱥ ᱴᱷᱤᱠ ᱥᱟᱵ ᱢᱮ, ᱵᱮᱥ ᱴᱷᱤᱠ᱾ ᱮ ᱵᱟᱹᱵᱩ, ᱮ ᱵᱩᱞ ᱵᱟᱹᱵᱩ, ᱮ ᱵᱩᱞ ᱵᱟᱹᱵᱩ᱾ ᱟᱭᱳ ᱵᱟᱵᱟ᱾ ᱟᱸᱡᱚᱢᱮᱜᱼᱟ ᱥᱮ ᱵᱟᱝᱟ? ᱦᱳᱭ, ᱟᱹᱵᱤᱱ ᱠᱟᱱ ᱫᱚ᱾ ᱚᱠᱚᱭ? ᱟᱹᱞᱤᱧ ᱮᱢ ᱦᱚᱦᱚ ᱞᱮᱫ? ᱦᱳᱭ, ᱦᱳᱭ᱾ ᱦᱮᱸ? ᱮ ᱵᱟᱹᱵᱩ, ᱦᱮᱸ? ᱚᱠᱟ ᱥᱮᱱ ᱵᱤᱱ ᱪᱟᱞᱟᱣ ᱞᱮᱱᱟ? ᱮ ᱦᱤᱞᱤ, ᱦᱮᱸ? ᱟᱹᱞᱤᱧ ᱮᱢ ᱦᱚᱦᱚ ᱞᱮᱫ? ᱦᱳᱭ, ᱟᱹᱵᱤᱱ ᱜᱮ᱾ ᱮ ᱵᱟᱹᱵᱩ᱾ ᱮ, ᱫᱟᱜ ᱧᱩ ᱢᱮᱥᱮ ᱱᱟᱥᱮᱱᱟᱜ᱾ ᱩᱱᱟᱹᱜ ᱢᱟᱨᱟᱝ ᱪᱮᱫᱟᱜ ᱮᱢ ᱫᱚᱦᱚ ᱠᱮᱫᱟ ᱛᱟᱞᱟ ᱨᱮ? ᱮ ᱵᱟᱹᱵᱩ᱾ ᱦᱟᱢᱟᱞ ᱠᱟᱹᱫᱤᱧ, ᱦᱮᱸ᱾ ᱟᱹᱰᱤ ᱪᱮᱦᱨᱟ ᱧᱮᱞᱚᱜ ᱠᱟᱱ ᱫᱚ, ᱚᱠᱟ ᱠᱷᱚᱱ ᱵᱤᱱ ᱟᱹᱜᱩ ᱜᱚᱫ ᱠᱮᱜᱼᱟ? ᱱᱚᱣᱟ ᱵᱟ, ᱦᱟᱯᱮ, ᱥᱟᱵ ᱫᱚ ᱟᱞᱚᱢ ᱥᱟᱵᱟ᱾ ᱵᱟᱹᱵᱤᱱ ᱥᱟᱵ ᱦᱚᱪᱚᱣᱟᱹᱧᱟ᱾ ᱵᱩᱡᱷᱟᱹᱣ ᱦᱤᱞᱤ? ᱥᱟᱵ ᱫᱚ ᱦᱟᱸᱜ ᱥᱟᱵ ᱢᱮ᱾ ᱧᱚᱜᱚᱜᱼᱟ ᱦᱟᱸᱜ ᱵᱟᱠᱷᱟᱱ᱾ ᱦᱳᱭ᱾ ᱞᱤᱧ ᱟᱹᱜᱩ ᱠᱟᱜᱼᱟ ᱥᱮᱠᱮᱱᱰ ᱦᱮᱱᱰ ᱟᱜ᱾ ᱛᱤᱱᱟᱹᱜ ᱛᱮᱵᱤᱱ ᱟᱹᱜᱩ ᱠᱮᱜᱼᱟ ᱵᱟᱹᱵᱩ? 100 ᱴᱟᱠᱟ᱾ 100 ᱴᱟᱠᱟ? 100 ᱴᱟᱠᱟ ᱛᱮᱵᱤᱱ ᱟᱹᱜᱩ ᱠᱮᱜᱼᱟ? ᱦᱳᱭ᱾ ᱤ ᱱᱟ, ᱩᱱᱟᱹᱜ ᱢᱟᱨᱟᱝᱟ᱾ 100 ᱫᱚ ᱚᱠᱟᱨᱮ? ᱟᱫᱚ? 150 ᱴᱟᱠᱟ ᱟᱨᱦᱚᱸ ᱫᱩᱥᱨᱟᱹ ᱠᱚᱭ ᱠᱮᱫ ᱞᱟᱝ ᱫᱚ᱾ ᱚ, 150 ᱴᱟᱠᱟ ᱵᱟ? ᱚ, 150 ᱴᱟᱠᱟ᱾ ᱟᱹᱠᱤᱱᱟᱜ ᱯᱟᱨᱠᱚᱢ ᱠᱤᱱ ᱟᱹᱜᱩ ᱞᱮᱫᱼᱟ, ᱤᱭᱟᱹ᱾ ᱦᱳᱭ, ᱦᱳᱭ᱾ ᱚ, ᱦᱳᱭ, ᱵᱟᱝᱟ, ᱦᱳᱭ᱾ ᱤᱧ ᱫᱚ ᱯᱟᱨᱠᱚᱢ ᱠᱤᱱ ᱟᱹᱜᱩ ᱞᱮᱫᱼᱟ, ᱯᱟᱨᱠᱚᱢ ᱠᱷᱚᱡ ᱫᱚ ᱚᱱᱟ ᱫᱚ ᱵᱮᱥ ᱜᱮᱭᱟ᱾ ᱚᱱᱟ ᱜᱤᱧ ᱞᱟᱹᱭᱟᱢ ᱠᱟᱱ, ᱚᱱᱟ ᱠᱷᱟᱹᱛᱤᱨ ᱟᱹᱠᱤᱱ ᱠᱷᱚᱱ ᱢᱟ ᱫᱟᱢ ᱜᱮ ᱫᱚ᱾ ᱦᱳᱭ, ᱦᱳᱭ᱾ ᱦᱳᱭ, ᱟᱹᱞᱤᱧ ᱠᱷᱚᱱᱟᱜ ᱫᱟᱢ ᱜᱮᱭᱟ, ᱟᱫᱚ ᱡᱤᱱᱤᱥ ᱫᱚ ᱥᱮᱬᱟ ᱜᱮ ᱛᱟᱹᱵᱤᱱ ᱫᱚ᱾ ᱦᱳᱭ, ᱥᱮᱬᱟ ᱜᱮᱭᱟ, ᱱᱚᱣᱟ ᱫᱚ ᱤᱭᱟᱹ ᱜᱮ, ᱢᱟᱱᱮ ᱟᱹᱵᱤᱱᱟᱜ ᱯᱟᱨᱠᱚᱢ ᱠᱷᱚᱱ ᱫᱚ ᱱᱚᱣᱟ ᱫᱚ ᱡᱟᱹᱥᱛᱤ ᱜᱮ ᱦᱟᱣᱟ ᱵᱟᱡᱟᱜᱼᱟ, ᱡᱟᱹᱥᱛᱤ ᱜᱮ ᱦᱟᱣᱟ ᱫᱚ ᱵᱟᱡᱟᱜᱼᱟ, ᱦᱮᱸ᱾ ᱦᱳᱭ, ᱟᱫᱚ ᱪᱮᱫ ᱞᱮᱠᱟ ᱦᱟᱣᱟ ᱠᱚ ᱵᱟᱡᱟᱜ ᱠᱟᱱᱟ? ᱦᱟᱣᱟ ᱵᱟ? ᱦᱳᱭ᱾ ᱦᱟᱣᱟ ᱫᱚ ᱟᱹᱰᱤ ᱵᱮᱥ ᱜᱮ᱾ ᱟᱹᱰᱤ ᱵᱮᱥ ᱜᱮ᱾ ᱟᱹᱰᱤ ᱵᱮᱥ ᱜᱮ᱾ ᱟᱨ ᱦᱟᱱᱮ ᱥᱤᱛᱩᱝ ᱫᱤᱱ ᱱᱚᱜᱼᱚ ᱱᱟ ᱵᱟᱵᱮᱨ ᱫᱚ ᱪᱮᱫ ᱠᱷᱟᱹᱛᱤᱨ ᱠᱚ ᱫᱚᱦᱚ ᱠᱟᱜᱼᱟ? ᱚᱠᱟ? ᱚᱱᱟ ᱵᱟᱵᱮᱨ? ᱱᱚᱣᱟ ᱵᱟ? ᱦᱳᱭ᱾ ᱱᱚᱣᱟ ᱫᱚ ᱪᱮᱫ ᱠᱷᱟᱹᱛᱤᱨ ᱠᱚ ᱫᱚᱦᱚ ᱠᱟᱜᱼᱟ, ᱚᱱᱟ ᱤᱧ ᱮᱱᱟᱝ ᱵᱟᱹᱧ ᱠᱩᱞᱤ ᱜᱚᱫ ᱞᱮᱫᱟ᱾ ᱟᱢ ᱫᱚ ᱵᱟᱢ ᱵᱟᱰᱟᱭᱟ, ᱤᱧ ᱫᱚᱠᱚ ᱞᱟᱹᱭ ᱠᱟᱣᱫᱤᱧᱟ᱾ ᱦᱳᱭ, ᱟᱢ ᱜᱮ ᱪᱮᱫ ᱠᱚᱛᱟᱢ ᱨᱚᱯᱚᱲ ᱱᱚᱣᱟ ᱵᱟᱵᱮᱨ ᱫᱚ, ᱢᱟᱱᱮ ᱪᱮᱫ ᱤᱧ ᱞᱟᱹᱭᱟ? ᱟᱫᱚ ᱱᱚᱣᱟ ᱡᱮ 100 ᱴᱟᱠᱟ ᱛᱮᱠᱚ ᱮᱢ ᱟᱠᱟᱱ ᱫᱚ, ᱦᱳᱭ᱾ ᱚᱱᱟ ᱵᱟᱵᱮᱨ ᱠᱷᱟᱹᱛᱤᱨ ᱜᱮ᱾ ᱚ ᱦᱚᱸ᱾ ᱵᱩᱡᱷᱟᱹᱣ? ᱵᱟᱵᱮᱨ ᱠᱷᱟᱹᱛᱤᱨ? ᱵᱟᱵᱮᱨ ᱠᱷᱟᱹᱛᱤᱨ ᱜᱮ 100 ᱴᱟᱠᱟ᱾ ᱵᱟᱵᱮᱨ ᱜᱮ ᱫᱟᱢᱟ ᱥᱮ ᱵᱟᱹᱵᱩ 100 ᱴᱟᱠᱟ? ᱵᱟᱝ, ᱱᱚᱣᱟ ᱵᱟᱵᱮᱨ ᱫᱚ ᱵᱟᱝ ᱫᱟᱢᱟ᱾ ᱟᱫᱚ? ᱢᱟᱱᱮ ᱵᱟᱵᱮᱨ ᱢᱮᱱᱟᱜ ᱠᱷᱟᱹᱛᱤᱨ 100 ᱴᱟᱠᱟ ᱠᱚ ᱫᱟᱢ ᱠᱟᱜᱼᱟ᱾ ᱱᱚᱣᱟ ᱨᱮᱱᱟᱜ ᱫᱟᱢ ᱫᱚ, ᱱᱟᱣᱟ ᱨᱮᱱᱟᱜ ᱫᱟᱢ ᱫᱚ 4000 ᱫᱟᱢ, ᱵᱩᱡᱷᱟᱹᱣ ᱥᱮ? ᱚ᱾ ᱟᱫᱚ 4000 ᱴᱟᱠᱟ᱾ 100 ᱴᱟᱠᱟ ᱛᱮ ᱮᱢ ᱨᱮᱱᱟᱜ ᱢᱚᱛᱞᱚᱵ ᱫᱚ ᱦᱩᱭᱩᱜ ᱠᱟᱱᱟ ᱢᱚᱴᱚᱨ ᱫᱚ ᱞᱚ ᱟᱠᱟᱱᱟ, ᱵᱩᱡᱷᱟᱹᱣ? ᱢᱟᱱᱮ ᱢᱚᱴᱚᱨ ᱞᱚ ᱟᱠᱟᱱᱟ᱾ ᱢᱚᱴᱚᱨ ᱞᱚ ᱟᱠᱟᱱᱟ, ᱟᱫᱚ ᱵᱟᱵᱮᱨ ᱛᱮ ᱟᱹᱪᱩᱨ ᱦᱩᱭᱩᱜᱼᱟ᱾ ᱚᱦᱚ᱾ ᱟᱫᱚ ᱱᱟᱦᱟᱜ ᱢᱟ ᱦᱟᱱᱟ ᱤᱭᱟᱹ ᱥᱩᱭᱤᱪ ᱨᱮ ᱵᱟᱵᱮᱨ ᱟᱫᱚ ᱜᱟᱛᱷᱟᱜᱼᱟ ᱥᱮ? ᱛᱤᱱᱟᱹᱜ ᱡᱳᱨ ᱛᱮ ᱦᱟᱣᱟ ᱦᱤᱡᱩᱜᱼᱟ ᱵᱟᱵᱮᱨ ᱛᱮ ᱟᱹᱪᱩᱨ ᱞᱮᱠᱷᱟᱱ? ᱵᱟᱵᱮᱨ ᱛᱮ ᱟᱹᱪᱩᱨ ᱞᱮᱠᱷᱟᱱ ᱫᱚ ᱡᱟᱦᱟᱸ ᱛᱤᱱ ᱡᱳᱨ ᱵᱤᱱ ᱟᱹᱪᱩᱨ ᱫᱟᱲᱮᱭᱟᱜᱼᱟ᱾ ᱚ, ᱡᱟᱦᱟᱸ ᱛᱤᱱᱟᱹᱜ ᱡᱳᱨᱮᱢ ᱟᱹᱪᱩᱨ ᱢᱟᱱᱮ ᱢᱚᱴᱚᱨ ᱛᱮ ᱚᱠᱟ ᱡᱟᱦᱟᱸ ᱟᱹᱪᱩᱨᱚᱜ ᱠᱟᱱ ᱛᱟᱦᱮᱸ ᱫᱚ, ᱦᱳᱭ, ᱚᱱᱟ ᱫᱚ ᱡᱟᱦᱟᱸ ᱞᱮᱠᱟ ᱟᱹᱪᱩᱨᱚᱜ ᱠᱟᱱᱟ ᱫᱤᱱ ᱜᱮ ᱤᱱᱠᱟᱹ᱾ ᱱᱚᱣᱟ ᱛᱮᱫᱚ ᱵᱟᱝ, ᱟᱢᱟᱜ ᱥᱴᱟᱭᱤᱞ ᱛᱮ᱾ ᱡᱮᱛᱮ ᱡᱳᱨᱮᱢ ᱫᱟᱲᱮᱭᱟᱜᱼᱟ ᱩᱱᱟᱹᱜ ᱡᱳᱨ᱾ ᱦᱚᱸ, ᱦᱟᱱᱟ ᱠᱷᱚᱡ ᱦᱚᱸ ᱡᱳᱨᱮᱢ ᱟᱹᱪᱩᱨ ᱦᱚᱪᱚ ᱮ ᱵᱟᱹᱵᱩ, ᱟᱫᱚ ᱟᱹᱵᱤᱱ ᱵᱤᱱ ᱡᱟᱹᱯᱤᱫ ᱫᱚ, ᱟᱫᱚ ᱚᱠᱚᱭ ᱦᱤᱞᱟᱹᱣᱟ ᱱᱚᱣᱟ ᱫᱚ? ᱚᱠᱚᱭ ᱵᱟ? ᱚᱠᱚᱭ ᱟᱹᱪᱩᱨᱟ? ᱢᱟᱱᱮ ᱢᱤᱫ ᱛᱮᱫᱚ ᱵᱟᱱᱟ ᱦᱚᱲ ᱫᱚ ᱵᱟᱹᱞᱤᱧ ᱡᱟᱹᱯᱤᱫᱟ᱾ ᱟᱫᱚ? ᱦᱳᱭ, ᱟᱡ ᱢᱤᱫ ᱫᱮᱠᱷᱟ, ᱤᱧ ᱢᱤᱫ ᱫᱮᱠᱷᱟ᱾ ᱤᱧ ᱡᱩᱫᱤᱧ ᱡᱟᱹᱯᱤᱫᱟ, ᱦᱮᱸ? ᱱᱩᱭᱮ ᱟᱹᱪᱩᱨᱟ᱾ ᱟᱨ ᱱᱩᱭ ᱡᱩᱫᱤ ᱡᱟᱹᱯᱤᱫᱟᱭ, ᱤᱧᱤᱧ ᱟᱹᱪᱩᱨᱟ᱾ ᱦᱳᱭ᱾ ᱚ ᱦᱚᱸ᱾ ᱵᱩᱡᱷᱟᱹᱣ, ᱦᱳᱭ᱾ ᱟᱹᱰᱤ ᱵᱮᱥ ᱵᱩᱫᱷᱤ ᱛᱟᱵᱤᱱ, ᱦᱳᱭ᱾ ᱟᱹᱰᱤ ᱵᱮᱥ᱾ ᱦᱳᱭ᱾ ᱟᱨ ᱡᱩᱫᱤ ᱵᱟᱱᱟ ᱦᱚᱲ ᱵᱤᱱ ᱡᱟᱹᱯᱤᱫ ᱠᱮᱭᱟ? ᱵᱟᱱᱟ ᱦᱚᱲ ᱡᱩᱫᱤ ᱞᱤᱧ ᱡᱟᱹᱯᱤᱫᱟ, ᱦᱳᱭ᱾ ᱛᱚᱵᱮ ᱥᱤᱠᱲᱤᱡ ᱡᱟᱸᱜᱟ ᱨᱮᱞᱤᱧ ᱛᱚᱞ ᱜᱚᱫ ᱠᱟᱜᱼᱟ᱾ ᱟᱫᱚ ᱩᱱᱠᱩ ᱡᱟᱦᱟᱸ ᱛᱤᱱ ᱵᱷᱳᱨ ᱠᱚ ᱩᱰᱟᱹᱣ ᱵᱟᱲᱟᱜᱼᱟ, ᱜᱷᱟᱭ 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 ᱜᱷᱟᱭ, ᱩᱱ ᱵᱷᱳᱨ ᱠᱚ ᱟᱹᱪᱩᱨ ᱦᱟᱛᱟᱲᱟ᱾ ᱟᱠᱚᱣᱟᱜ, ᱵᱟᱹᱵᱩ, ᱱᱚᱣᱟ ᱡᱩᱫᱤ ᱟᱠᱚᱣᱟᱜ ᱡᱟᱸᱜᱟ ᱨᱮᱵᱤᱱ ᱛᱚᱞᱟ, ᱦᱮᱸ᱾ ᱥᱮᱛᱟᱜ ᱛᱮ ᱱᱚᱣᱟ ᱛᱟᱦᱮᱱᱟ ᱛᱚ? ᱥᱮᱛᱟᱜ ᱛᱮ ᱵᱟᱝ ᱛᱟᱦᱮᱱᱟ ᱢᱮᱱᱫᱚ? ᱵᱟᱝ ᱛᱟᱦᱮᱱᱟ ᱢᱮᱱᱫᱚ᱾ ᱩᱱᱠᱩᱣᱟᱜ ᱫᱚ ᱴᱷᱤᱠᱟᱹᱱᱟ ᱢᱮᱱᱟᱜᱼᱟ, ᱦᱮᱸ᱾ ᱚᱲᱟᱜ ᱥᱮ ᱫᱩᱣᱟᱹᱨ ᱢᱮᱱᱟᱜᱼᱟ᱾ ᱡᱩᱫᱤ ᱜᱚᱦᱚᱲ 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 ᱛᱮ ᱡᱟᱦᱟᱸ ᱥᱮᱫ ᱠᱚ ᱤᱫᱤ ᱠᱮᱫᱟ᱾ ᱵᱟᱯᱟᱨᱮ, ᱱᱚᱣᱟ ᱠᱟᱛᱷᱟ ᱢᱟ ᱟᱹᱞᱤᱧ ᱢᱟ ᱵᱟᱹᱞᱤᱧ ᱩᱭᱦᱟᱹᱨ ᱠᱟᱜᱼᱟ᱾ ᱤᱧ ᱦᱚᱸ ᱵᱟᱹᱧ ᱩᱭᱦᱟᱹᱨ ᱠᱟᱜᱼᱟ᱾ ᱤᱧ ᱦᱚᱸ ᱵᱟᱹᱧ ᱩᱭᱦᱟᱹᱨ ᱠᱟᱜᱼᱟ᱾ ᱟᱹᱰᱤ ᱪᱤᱱᱛᱟᱹ ᱨᱮᱱᱟᱜ ᱠᱟᱛᱷᱟ, ᱥᱟᱹᱨᱤ ᱜᱮ ᱥᱤᱠᱲᱤᱡ ᱡᱩᱫᱤ ᱜᱚᱦᱚᱲ ᱜᱚᱦᱚᱲ ᱛᱮ ᱩᱱᱠᱩ ᱚᱲᱟᱜ ᱫᱩᱣᱟᱹᱨ ᱴᱷᱤᱠᱟᱹᱱᱟ ᱵᱟᱹᱱᱩᱜᱼᱟ᱾ ᱡᱟᱦᱟᱸ ᱥᱮᱫ ᱠᱚ ᱪᱟᱞᱟᱜ ᱠᱟᱱᱟ, ᱴᱟᱠᱟ ᱞᱚᱥᱚᱜ ᱛᱟᱞᱟᱝᱟ ᱵᱟᱥ᱾ ᱯᱩᱨᱟᱹ ᱠᱚ ᱤᱫᱤᱭᱟ ᱵᱟᱥᱮ? ᱵᱟᱝᱟ, ᱵᱟᱝᱟ᱾ ᱥᱤᱠᱲᱤᱡ ᱠᱟᱴᱟ ᱠᱚᱨᱮ ᱫᱚ ᱵᱟᱞᱟᱝ ᱛᱚᱞᱟ ᱜᱚ᱾ ᱟᱹᱞᱤᱧ ᱜᱮ ᱦᱟᱸᱜ ᱞᱤᱧ ᱥᱤᱠᱲᱤᱡ, ᱦᱳᱭ, ᱥᱤᱠᱲᱤᱡ ᱠᱟᱴᱟ ᱨᱮᱫᱚ ᱵᱟᱹᱞᱤᱧ ᱛᱚᱞᱟ᱾ ᱟᱹᱞᱤᱧ ᱫᱚ, ᱟᱹᱞᱤᱧ ᱜᱮ ᱢᱤᱫ ᱦᱚᱲ ᱞᱤᱧ ᱩᱡᱽᱜᱩᱨᱟ᱾ ᱢᱤᱫ ᱦᱚᱲ ᱞᱤᱧ ᱩᱡᱽᱜᱩᱨᱟ᱾ ᱦᱚᱸ, ᱯᱩᱨᱟᱹ ᱥᱮᱛᱟᱜ ᱫᱷᱟᱹᱵᱤᱡ ᱞᱤᱧ ᱠᱚᱭᱚᱜᱟ᱾ ᱦᱮᱸ᱾ ᱛᱮᱦᱮᱧ ᱤᱧᱤᱧ ᱡᱟᱹᱯᱤᱫᱟ, ᱜᱟᱯᱟ ᱟᱡ ᱮ ᱡᱟᱹᱯᱤᱫᱟ᱾ ᱦᱳᱭ᱾ ᱟᱹᱰᱤ ᱱᱟᱯᱟᱭ ᱠᱟᱛᱷᱟ ᱵᱟᱹᱵᱩ᱾ ᱱᱟᱯᱟᱭ᱾ ᱦᱮᱸ, ᱟᱢ ᱢᱤᱫ ᱫᱤᱱᱮᱢ ᱡᱟᱹᱯᱤᱫᱟ, ᱢᱟᱹᱭ ᱢᱤᱫ ᱫᱤᱱᱮ ᱡᱟᱹᱯᱤᱫᱟ᱾ ᱦᱮᱸ, ᱦᱮᱸ᱾ ᱟᱪᱪᱷᱟ, ᱴᱷᱤᱠ ᱜᱮᱭᱟ, ᱢᱟ ᱛᱚᱵᱮ᱾ ᱦᱮᱸ᱾ ᱤᱫᱤ ᱵᱤᱱ ᱢᱟ᱾ ᱦᱳᱭ ᱛᱚᱵᱮ, ᱦᱮᱸ᱾ ᱦᱳᱭ ᱢᱟ᱾ ᱢᱟ, ᱢᱟ᱾ ᱫᱮ, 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 ᱦᱤᱞᱤ, ᱥᱟᱦᱟ ᱧᱚᱜᱚᱜ ᱢᱮ᱾ ᱟᱞᱚᱢ ᱡᱮᱴᱮᱫ ᱵᱟᱲᱟᱭᱟ᱾ ᱵᱟᱹᱧ ᱡᱮᱴᱮᱫ ᱛᱟᱹᱵᱤᱱᱟ᱾ ᱢᱟ ᱤᱫᱤ ᱵᱤᱱ᱾ ᱢᱟ ᱛᱚᱵᱮ, ᱦᱮᱸ᱾ ᱢᱟ, ᱢᱟ, ᱤᱧᱟᱹᱜ ᱠᱟᱹᱢᱤ ᱧᱮᱞ ᱞᱮᱜᱮ᱾ ᱤᱭᱟᱹ ᱠᱷᱚᱡ ᱫᱚ ᱫᱟᱢ ᱜᱮᱭᱟ, ᱯᱟᱨᱠᱚᱢ ᱠᱷᱚᱱ ᱫᱚ ᱱᱚᱣᱟ ᱫᱚ᱾ ᱦᱮᱸ? ᱯᱟᱨᱠᱚᱢ ᱠᱷᱚᱱ ᱫᱚ ᱫᱟᱢ ᱜᱮᱭᱟ᱾ ᱫᱟᱢ ᱜᱮᱭᱟ ᱥᱮ? ᱦᱳᱭ᱾ ᱢᱟ, ᱢᱟ, ᱤᱫᱤ ᱵᱤᱱ, ᱤᱫᱤ ᱵᱤᱱ ᱢᱟ᱾ ᱦᱳᱭ, ᱦᱳᱭ᱾ ᱠᱷᱟᱹᱞᱤ ᱫᱤᱱ ᱜᱮ ᱱᱩᱭ ᱦᱚᱲᱮ ᱨᱟᱲᱟ ᱦᱚᱪᱚᱭᱟ ᱱᱚᱣᱟ᱾ ᱢᱟᱥᱮ ᱱᱟᱜ ᱱᱤᱭᱟᱹ ᱫᱷᱟᱣ ᱤᱧ ᱩᱨᱤᱡ ᱟᱠᱟᱫᱼᱟ ᱱᱟᱜ᱾ ᱢᱟᱥᱮ ᱛᱤᱱᱟᱹᱜ ᱫᱟᱜ ᱮᱢ ᱞᱩᱭᱟ ᱟᱨ ᱮ ᱜᱚ! ᱦᱮᱸ? ᱮ ᱜᱚ! ᱟᱸᱡᱚᱢ ᱮᱢ ᱥᱮ? ᱦᱮᱸ? ᱟᱸᱡᱚᱢ ᱢᱮ ᱥᱮ, ᱪᱮᱫ ᱮᱢ ᱪᱤᱠᱟᱹᱭᱟ ᱟᱢ ᱫᱚ? ᱪᱮᱫ ᱠᱟᱛᱷᱟ? ᱪᱮᱫ ᱠᱟᱛᱷᱟ? ᱮ ᱜᱚ, ᱵᱟᱲᱟᱭᱟᱢ ᱥᱮ ᱵᱟᱝᱟ? ᱩᱱᱠᱤᱱ ᱵᱩᱞ ᱛᱟᱹᱠᱤᱱ ᱥᱮ ᱢᱤᱫᱴᱮᱱ ᱯᱷᱮᱱ ᱠᱤᱱ ᱟᱹᱜᱩ ᱠᱮᱫ ᱫᱚ᱾ ᱭᱟ, ᱯᱷᱮᱱ ᱠᱤᱱ ᱟᱹᱜᱩ ᱠᱮᱫ ᱛᱤᱥᱚᱜ? ᱟᱫᱚ ᱛᱮᱦᱮᱧ ᱜᱮ᱾ ᱵᱟᱯᱟ᱾ ᱟᱞᱟᱝ ᱡᱟᱦᱟᱸ ᱞᱮᱠᱟ ᱠᱤᱱ ᱧᱮᱞ ᱠᱮᱫ ᱞᱟᱝᱟ ᱯᱟᱨᱠᱚᱢ ᱞᱟᱝ ᱟᱹᱜᱩ ᱠᱟᱜᱼᱟ, ᱦᱚᱸ᱾ ᱥᱟᱸᱜᱮ ᱥᱟᱝ ᱟᱹᱠᱤᱱ ᱯᱨᱟᱭ ᱯᱷᱮᱱ ᱠᱤᱱ ᱟᱹᱜᱩ ᱠᱮᱜᱼᱟ᱾ ᱪᱮᱞᱮᱧ ᱞᱟᱹᱭᱟ, ᱯᱟᱨᱟ ᱥᱟᱸᱜᱮ ᱥᱟᱝ ᱵᱩᱞ ᱵᱟᱭ ᱵᱩᱡᱷᱟᱹᱣᱟ, ᱩᱱᱤ ᱫᱚ ᱨᱤᱥᱟᱹ ᱥᱟᱸᱜᱮ ᱥᱟᱝ᱾ ᱫᱚᱢᱮ ᱠᱤᱱ ᱡᱚᱞᱟᱜ ᱠᱟᱱᱟ ᱯᱟᱞᱮ᱾ ᱫᱚᱢᱮ ᱢᱟᱥᱮ᱾ ᱭᱟ, ᱡᱚᱞᱟ ᱦᱚᱪᱚ ᱟᱹᱠᱤᱱ ᱢᱮᱥᱮ, ᱟᱞᱟᱝ ᱦᱚᱸ ᱡᱤᱱᱤᱥ ᱞᱟᱝ ᱟᱨᱦᱚᱸ ᱞᱟᱝ ᱟᱹᱜᱩᱭ ᱜᱮ ᱫᱚ᱾ ᱟᱹᱜᱩᱭᱟᱞᱟᱝ᱾ ᱦᱚᱸ, ᱟᱹᱜᱩᱭᱟᱞᱟᱝ᱾ ᱟᱢᱮᱢ ᱞᱟᱹᱭᱮᱫ ᱛᱟᱦᱮᱸ ᱫᱚ ᱜᱟᱹᱰᱤ ᱞᱟᱝ ᱟᱹᱜᱩᱭᱟ᱾ ᱭᱟ, ᱥᱟᱹᱨᱤ ᱜᱮᱛᱚ? ᱦᱳᱭ᱾ ᱦᱟᱹᱱᱤ, ᱩᱱᱤ, ᱚᱠᱚᱭ? ᱨᱮᱯᱚ, ᱨᱮᱯᱚ᱾ ᱦᱚᱸ, ᱨᱮᱯᱚ᱾ ᱦᱳᱭ, ᱨᱮᱯᱚ ᱞᱟᱹᱭᱮᱫ ᱛᱟᱦᱮᱸᱫ ᱦᱚᱞᱟ ᱢᱟᱦᱫᱮᱨ ᱠᱷᱚᱵᱚᱨ ᱟᱹᱫᱤᱧ ᱛᱟᱦᱮᱸᱫ ᱜᱟᱹᱰᱤ ᱚᱠᱟ ᱨᱮᱪᱚ ᱠᱚ ᱟᱹᱠᱷᱨᱤᱧ ᱞᱟᱹᱜᱤᱫ᱾ ᱟᱹᱠᱷᱨᱤᱧ ᱞᱟᱹᱜᱤᱫ ᱠᱚ? ᱦᱮᱸ᱾ ᱪᱚ, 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 ᱞᱟᱜᱮ ᱛᱮᱦᱮᱧ ᱜᱮᱞᱟᱝ ᱟᱹᱜᱩᱭᱟ᱾ ᱪᱚᱞᱚ, ᱟᱫᱚ ᱵᱟᱝ ᱰᱮᱨᱤ ᱵᱟᱝ, ᱱᱚᱣᱟ ᱱᱚᱰᱮ ᱴᱷᱤᱠ ᱜᱮᱭᱟ᱾ ᱠᱚ ᱵᱟᱫ ᱠᱟᱜ ᱢᱮ᱾ ᱦᱚᱸ᱾ ᱟᱢ ᱪᱚ ᱛᱚ᱾ ᱪᱚ, ᱪᱚ, ᱪᱚᱞᱚ᱾ ᱦᱮᱸ? ᱟᱹᱰᱤ ᱪᱮᱦᱨᱟ ᱵᱩᱡᱷᱟᱹᱜ ᱠᱟᱱᱟ ᱱᱚᱣᱟ ᱞᱟᱭᱤᱴ᱾ ᱟᱹᱰᱤ ᱪᱮᱦᱨᱟ᱾ ᱮ ᱵᱟᱹᱵᱩ, ᱱᱮᱛᱟ᱾ ᱪᱮᱫ? ᱚᱠᱟ ᱥᱮᱱ ᱵᱤᱱ ᱪᱟᱞᱟᱣ? ᱟᱹᱞᱤᱧ ᱵᱟ? ᱦᱮᱸ? ᱟᱹᱞᱤᱧ ᱵᱟ? ᱦᱮᱸ? ᱱᱚᱜᱼᱚᱭ, ᱧᱮᱞ ᱛᱚ᱾ ᱧᱮᱞ ᱢᱮᱥᱮ᱾ ᱛᱤᱥ ᱵᱤᱱ ᱟᱹᱜᱩ ᱠᱮᱫᱟ? ᱛᱮᱦᱮᱧ ᱜᱮ᱾ ᱛᱮᱦᱮᱧ ᱜᱮ᱾ ᱛᱮᱦᱮᱧ ᱜᱮ? ᱦᱳᱭ, ᱭᱟ᱾ ᱢᱟ᱾ ᱮ ᱵᱟᱵᱟ, ᱟᱫᱚ ᱪᱤᱠᱟᱹᱭᱮᱜᱼᱟᱢ? ᱢᱟᱱᱮ, ᱳᱡᱚᱱᱮᱢ ᱛᱩᱞᱮᱫ ᱫᱚ? ᱥᱟᱹᱨᱤ ᱜᱮ, ᱵᱩᱞ ᱟᱢ ᱫᱚ ᱪᱤᱠᱟᱹᱭᱟᱢ ᱭᱟ? ᱵᱟᱝᱟ, ᱦᱮᱸ, ᱟᱞᱚᱢ ᱡᱚᱴᱮᱫᱟ, ᱦᱟᱯᱮ᱾ ᱦᱮᱸ, ᱭᱟ᱾ ᱪᱮᱫ ᱮᱢ ᱡᱚᱴᱮᱫᱮᱜᱼᱟ? ᱢᱟᱱᱮ, ᱵᱮᱥᱟ ᱥᱮ ᱠᱷᱟᱨᱟᱯᱟᱹᱧ ᱧᱮᱞᱮᱫ ᱛᱟᱦᱮᱸᱫ᱾ ᱦᱮᱸ, ᱟᱢ ᱫᱚ ᱟᱹᱰᱤ ᱤᱧ ᱢᱟ, ᱟᱫᱚ ᱛᱷᱤᱭᱟᱹ ᱠᱟᱛᱮᱢ ᱧᱮᱞ ᱛᱟᱹᱞᱤᱧᱟ᱾ ᱪᱩᱵᱟᱹ ᱠᱟᱛᱮ ᱛᱮᱞᱤᱧ ᱟᱹᱜᱩ ᱟᱠᱟᱫᱼᱟ᱾ ᱛᱮᱦᱮᱧ ᱤᱧ ᱟᱹᱜᱩ ᱠᱟᱜᱼᱟ, ᱟᱢ ᱫᱚ ᱪᱩᱲ ᱠᱮᱜᱼᱟ, ᱠᱮᱴᱮᱡᱼᱟ ᱥᱮ ᱵᱟᱞᱮ ᱵᱚᱞᱟ ᱤᱭᱟᱹ ᱞᱮᱱᱟ ᱚᱱᱟ᱾ ᱫᱷᱩᱲᱤ ᱮᱱᱟᱭᱟ, ᱦᱮᱸ? ᱤᱭᱟᱹ ᱠᱚ, ᱠᱷᱮᱞᱱᱟ ᱠᱚᱠᱚ ᱟᱹᱠᱷᱨᱤᱧᱮᱫ ᱫᱚ ᱵᱟᱡᱟᱨ ᱠᱚᱨᱮ, ᱚᱱᱠᱟᱱᱟᱜ ᱯᱟᱞᱮ ᱵᱤᱱ ᱟᱹᱜᱩ ᱠᱮᱜᱼᱟ᱾ ᱦᱳᱭ, ᱦᱳᱭ᱾ ᱚᱱᱟ ᱠᱷᱮᱞᱱᱟ ᱠᱟᱱᱟ ᱱᱚᱣᱟ᱾ ᱩᱱᱟᱹᱜ ᱢᱟᱨᱟᱝ ᱜᱟᱹᱰᱤ ᱠᱟᱱᱟ, ᱠᱷᱮᱞᱱᱟ ᱠᱟᱱᱟ᱾ ᱚᱱᱟ ᱠᱷᱟᱹᱛᱤᱨ ᱛᱷᱤᱭᱟᱹ ᱵᱤᱰᱟᱹᱣᱮᱫ ᱤᱧ᱾ ᱵᱟᱝᱟ, ᱟᱞᱚᱢ ᱤᱭᱟᱹᱭᱟ, ᱫᱷᱩᱲᱤ ᱠᱮᱜᱼᱟᱢ ᱱᱚᱰᱮ, ᱫᱷᱩᱲᱤ ᱞᱟᱴᱷᱟᱭᱮᱱᱟ᱾ ᱦᱮᱸ, ᱛᱮᱦᱮᱧ ᱜᱮᱞᱤᱧ ᱟᱹᱜᱩ ᱟᱠᱟᱫᱼᱟ᱾ ᱱᱟᱥᱮᱱᱟᱜ ᱵᱤᱱ ᱫᱩᱲᱩᱵ ᱦᱚᱪᱚ᱾ ᱵᱟᱝᱟ, ᱵᱟᱝ᱾ ᱤᱱᱟᱹ ᱦᱤᱞᱳᱜ ᱟᱹᱵᱤᱱ ᱯᱷᱮᱱ ᱵᱟᱹᱵᱤᱱ ᱡᱚᱴᱮᱫ ᱦᱚᱪᱚ ᱠᱟᱣᱫᱤᱧᱟ᱾ ᱟᱹᱞᱤᱧᱟᱜ ᱜᱟᱹᱰᱤ ᱠᱚᱨᱮ ᱟᱢ ᱫᱩᱲᱩᱵ᱾ ᱦᱳᱭ, ᱟᱸᱡᱚᱢ ᱢᱮᱥᱮ, ᱵᱚᱞ, ᱵᱚᱞ᱾ ᱛᱤᱱᱟᱹᱜ ᱯᱟᱲᱟᱭᱟ? ᱦᱮᱸ? ᱛᱤᱱᱟᱹᱜ ᱯᱟᱲᱟᱭᱟ? ᱱᱚᱣᱟ? ᱦᱮᱸ? 12,000᱾ 12,000 ᱭᱟ? 12,000? ᱦᱳᱭ᱾ ᱩᱱᱟᱹᱜ ᱠᱚᱢ ᱛᱮ ᱪᱤᱠᱟᱹ ᱛᱮᱵᱤᱱ ᱟᱹᱜᱩ ᱠᱮᱜᱼᱟ? ᱠᱚᱢ ᱛᱮ? ᱭᱟ, ᱱᱚᱣᱟ ᱫᱚ ᱦᱟᱹᱱᱤ ᱨᱟᱯᱚᱢ ᱴᱷᱤᱠᱟᱹ ᱟᱠᱟᱫᱮᱭᱟ? ᱦᱮᱸ, ᱦᱮᱸ᱾ ᱦᱮᱸ? ᱦᱮᱸ᱾ ᱚᱠᱟ ᱨᱤᱱᱤᱡ ᱢᱟᱥᱮ? ᱨᱟᱯᱚ, ᱤᱭᱟᱹ, ᱚᱱᱟ ᱤᱭᱟᱹ, ᱵᱟᱹᱭᱦᱟᱹᱲ ᱜᱷᱩᱴᱩ᱾ ᱵᱟᱹᱭᱦᱟᱹᱲ ᱜᱷᱩᱴᱩ, ᱦᱳᱭ, ᱴᱷᱤᱠ, ᱟᱢ ᱫᱚ ᱪᱤᱱᱦᱟᱹᱣ ᱠᱟᱫᱮ ᱛᱚᱵᱮ᱾ ᱭᱟ, ᱨᱮᱯᱚ ᱥᱚᱢᱟᱫᱷᱟᱱ ᱟᱹᱫᱤᱧᱟ, ᱱᱚᱜᱼᱚᱭ ᱟᱫᱚ ᱯᱷᱳᱱ ᱟᱹᱫᱤᱧ ᱛᱟᱦᱮᱸᱫ, ᱵᱩᱡᱷᱟᱹᱣ ᱠᱮᱜᱼᱟᱢ᱾ ᱟᱨ ᱩᱱᱤ ᱱᱚᱣᱟ ᱨᱤᱱᱤᱡ ᱢᱟᱹᱞᱤᱠ ᱫᱚ ᱪᱮᱫ ᱵᱟᱭ ᱠᱩᱥᱤᱭᱟᱜ ᱠᱟᱱᱟᱭ ᱱᱚᱣᱟ ᱫᱚ? ᱱᱚᱣᱟ ᱨᱤᱱᱤᱡ ᱢᱟᱹᱞᱤᱠ ᱫᱚ ᱠᱩᱥᱤ ᱫᱚ ᱠᱩᱥᱤ ᱜᱮ ᱵᱟᱹᱵᱩ᱾ ᱦᱮᱸ᱾ ᱩᱱᱤ ᱫᱚ ᱪᱟᱞᱟᱜ ᱠᱟᱱ ᱛᱟᱦᱮᱱᱮ ᱤᱭᱟᱹ, ᱰᱟᱝᱨᱤ ᱜᱩᱯᱤ᱾ ᱟᱪᱪᱷᱟ᱾ ᱵᱟᱭᱤᱠ ᱛᱮ ᱪᱟᱞᱟᱜ ᱠᱟᱱ ᱛᱟᱦᱮᱸᱫ᱾ ᱵᱟᱭᱤᱠ ᱛᱮ ᱰᱟᱝᱨᱤ ᱜᱩᱯᱤ? ᱦᱮᱸ᱾ ᱟᱪᱪᱷᱟ᱾ ᱟᱹᱰᱤ ᱠᱤᱥᱟᱹᱬ ᱦᱚᱲ ᱫᱚ᱾ ᱚ ᱦᱚᱸ᱾ ᱟᱫᱚ ᱥᱮᱛᱟ ᱥᱟᱞᱟᱜ ᱮ ᱮᱠᱥᱤᱰᱮᱱᱴ ᱮᱱᱟ᱾ ᱟᱪᱪᱷᱟ᱾ ᱥᱮᱛᱟ ᱥᱟᱞᱟᱜ ᱮᱠᱥᱤᱰᱮᱱᱴ ᱮᱱ ᱠᱷᱟᱱ ᱩᱱᱤ ᱥᱮᱛᱟ ᱵᱟᱝᱟ, ᱩᱱᱤ ᱥᱮᱛᱟ ᱫᱚ ᱟᱡᱟᱜ ᱵᱟᱨᱭᱟ ᱠᱟᱴᱟᱭ ᱜᱮᱨᱟᱜ ᱟᱭ᱾ ᱚᱦᱚ᱾ ᱜᱮᱨᱟᱜ ᱠᱷᱟᱱ ᱢᱟ ᱚᱱᱟ ᱢᱟ ᱤᱭᱟᱹᱭᱮᱱᱟ ᱥᱮ, ᱥᱮᱭᱟᱭᱮᱱᱟ᱾ ᱥᱮᱭᱟᱭᱮᱱᱟ᱾ ᱚᱱᱟ ᱠᱚ ᱜᱮᱫ ᱠᱮᱜᱼᱟ ᱯᱩᱨᱟᱹ ᱠᱚ ᱜᱮᱫ ᱠᱷᱟᱹᱸᱰᱭᱟᱹ ᱠᱟᱜᱼᱟ᱾ ᱪᱮᱫ ᱦᱚᱸ ᱵᱟᱝ ᱪᱤᱠᱟᱹ ᱟᱠᱟᱱᱟ, ᱵᱟᱭ, ᱱᱚᱰᱮ ᱜᱮ ᱠᱷᱟᱹᱞᱤ ᱪᱤᱱᱦᱟᱹ ᱧᱚᱜ ᱟᱠᱟᱱᱟ, ᱵᱩᱡᱷᱟᱹᱣ ᱠᱮᱜᱼᱟᱢ᱾ ᱜᱮᱫ ᱠᱷᱟᱹᱸᱰᱭᱟᱹ ᱠᱟᱜᱼᱟ, ᱩᱱᱤ ᱟᱫᱚ ᱪᱮᱫ ᱵᱟᱭ ᱪᱟᱹᱞᱩ ᱫᱟᱲᱮᱭᱟᱜ ᱠᱟᱱᱟ᱾ ᱵᱟᱭ ᱪᱟᱹᱞᱩ ᱫᱟᱲᱮᱭᱟᱜ ᱠᱟᱱᱟ᱾ ᱟᱫᱚ ᱚᱱᱟᱛᱮ ᱠᱚᱢ ᱛᱮᱠᱚ ᱮᱢᱟᱜ ᱞᱤᱧᱟ᱾ ᱚᱦᱚ᱾ 12,000 ᱛᱮ, ᱴᱷᱤᱠ ᱠᱟᱱᱟ ᱥᱮ ᱵᱟᱝ? ᱴᱷᱤᱠ ᱜᱮᱭᱟ᱾ ᱧᱮᱞ ᱢᱮᱥᱮ᱾ ᱟᱨ ᱵᱟᱹᱱᱩᱜ ᱛᱟᱠᱚᱣᱟ ᱟᱠᱚ ᱴᱷᱮᱱ? ᱟᱨ ᱵᱟᱹᱱᱩᱜᱼᱟ? ᱵᱟᱹᱪᱩᱜ ᱟᱹᱱᱤᱡ᱾ ᱟᱫᱚ ᱵᱟᱹᱱᱩᱜᱼᱟ, ᱱᱚᱣᱟ ᱢᱤᱫᱴᱟᱝ ᱜᱮ ᱛᱟᱦᱮᱸ ᱠᱟᱱᱟ ᱟᱡᱟᱜ ᱜᱮ᱾ ᱟᱹᱰᱤ ᱫᱤᱱ ᱠᱷᱚᱱ ᱱᱚᱣᱟ ᱠᱩᱠᱢᱩ ᱛᱟᱦᱮᱸ ᱠᱟᱱᱟ ᱭᱟ, ᱵᱩᱡᱷᱟᱹᱣ ᱠᱮᱜᱼᱟᱢ? ᱠᱩᱠᱢᱩ ᱯᱩᱨᱚᱱ ᱮᱱ ᱛᱟᱵᱚᱱᱟ᱾ ᱟᱢ ᱦᱤᱞᱤ ᱥᱟᱞᱟᱜ ᱫᱤᱱ ᱜᱮ ᱢᱤᱛᱟᱹᱧᱟ, ᱦᱚᱲ ᱫᱚ ᱱᱮᱛᱟᱨ ᱡᱩᱜᱽ ᱵᱚᱫᱚᱞ ᱮᱱᱟ, ᱡᱟᱦᱟᱸ ᱥᱮᱫ ᱮᱢ ᱪᱟᱞᱟᱜᱼᱟ᱾ ᱤᱭᱟᱹ, ᱱᱚᱜᱼᱚᱭ ᱪᱮᱫ ᱦᱚᱸ ᱵᱟᱝᱟ, ᱤᱭᱟᱹ, ᱰᱟᱠᱛᱚᱨ ᱠᱷᱟᱱᱟ ᱠᱚ ᱥᱮᱱᱚᱜ ᱡᱚᱠᱷᱚᱱ ᱢᱤᱢᱤᱫ ᱫᱷᱟᱣ ᱮᱢᱟᱞᱤᱧ ᱵᱤᱱ, ᱦᱳᱭ᱾ ᱰᱟᱠᱛᱚᱨ ᱠᱷᱟᱱᱟ ᱵᱟ? ᱦᱳᱭ᱾ ᱦᱚᱸ, ᱴᱷᱤᱠ ᱜᱮᱭᱟ ᱛᱚᱵᱮ᱾ ᱮ ᱵᱟᱹᱵᱩ, ᱤᱭᱟᱹ᱾ ᱜᱟᱯᱟ ᱠᱷᱚᱡ ᱤᱧ ᱦᱚᱸ ᱠᱟᱹᱴᱤᱡ ᱪᱟᱹᱞᱩ ᱪᱮᱫ ᱟᱹᱧ ᱢᱮᱥᱮ᱾ ᱦᱮᱸ? ᱦᱳᱭ᱾ ᱪᱟᱹᱞᱩ᱾ ᱦᱮᱸ? ᱪᱟᱹᱞᱩ ᱫᱚ ᱵᱟᱢ ᱵᱟᱲᱟᱭᱟ? ᱪᱟᱹᱞᱩ ᱫᱚ ᱵᱟᱹᱧ ᱵᱟᱲᱟᱭᱟ, ᱤᱧ ᱫᱚ ᱦᱮᱱᱟᱜ ᱛᱤᱧᱟ, ᱥᱮᱧ ᱪᱟᱹᱞᱩᱭᱟ᱾ ᱵᱮᱥ, ᱦᱟᱯᱮᱭᱟ, ᱵᱚᱸᱜᱟ ᱵᱟᱲᱟ ᱥᱩᱱᱩᱢᱤᱧ ᱫᱩᱞᱟᱜᱼᱟ᱾ ᱟᱹᱞᱤᱧ ᱞᱤᱧ ᱵᱚᱸᱜᱟ ᱵᱟᱲᱟ ᱞᱮᱜᱮ, ᱟᱹᱞᱤᱧ ᱞᱤᱧ ᱫᱮᱡ ᱞᱮᱜᱮ᱾ ᱴᱷᱤᱠ ᱜᱮᱭᱟ, ᱟᱹᱵᱤᱱ ᱫᱮᱡ ᱯᱟᱹᱨᱠᱟᱹᱣ ᱞᱮᱱ ᱵᱤᱱ, ᱵᱩᱡᱷᱟᱹᱣ᱾ ᱤᱧᱟᱹᱜ ᱥᱩᱱᱩᱢᱤᱧ ᱫᱩᱞᱟᱜ ᱛᱮ᱾ ᱚ, ᱴᱷᱤᱠ ᱜᱮᱭᱟ᱾ ᱴᱷᱤᱠ ᱜᱮᱭᱟ ᱥᱮ? ᱦᱮᱸ᱾ ᱦᱮᱸ? ᱤᱭᱟᱹ, ᱟᱞᱚᱢ ᱥᱟᱵᱟᱜ ᱛᱟᱹᱞᱤᱧᱟ, ᱟᱹᱣᱨᱤ ᱞᱤᱧ ᱵᱚᱸᱜᱟᱜᱼᱟ᱾ ᱢᱟ, ᱚᱱᱛᱮ ᱢᱮ, ᱚᱱᱛᱮ ᱢᱮ, ᱚᱱᱛᱮ ᱢᱮ᱾ ᱵᱟ, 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 ᱥᱟᱺᱜᱤᱧ ᱧᱚᱜ ᱨᱮᱜᱮ ᱢᱤᱱᱟᱹᱧ ᱫᱚ, ᱤᱧ ᱪᱮᱫ ᱤᱧ ᱥᱩᱨ ᱟᱠᱟᱱᱟ? ᱢᱟ ᱜᱚ, ᱢᱟ ᱜᱚ, ᱪᱚ, ᱦᱚᱸ, ᱦᱚᱸ᱾ ᱪᱚ, ᱪᱚ᱾ ᱤᱭᱟᱹ, ᱦᱟᱯᱮ᱾ ᱤᱭᱟᱹ, ᱤᱭᱟᱹ᱾ ᱱᱚᱣᱟ ᱫᱚ ᱵᱮᱥᱟᱜ ᱫᱚ ᱵᱟᱢ ᱠᱟᱹᱢᱤ ᱞᱮᱜᱼᱟ, ᱵᱩᱡᱷᱟᱹᱣ ᱠᱮᱜᱼᱟᱢ ᱥᱮ ᱵᱩᱞ? ᱱᱚᱣᱟ ᱪᱮᱫ ᱭᱟ ᱟᱹᱛᱷᱟᱹᱲᱤ ᱫᱚᱢ ᱪᱚᱸᱜᱟ ᱟᱜ ᱠᱟᱱ ᱛᱟᱹᱞᱤᱧᱟ? ᱮ ᱵᱟᱝ᱾ ᱵᱟᱵᱟ, ᱪᱮᱫ ᱠᱷᱟᱹᱛᱤᱨ ᱟᱹᱛᱷᱟᱹᱲᱤᱢ ᱪᱚᱸᱜᱟ ᱟᱜ ᱠᱟᱱ? ᱱᱚᱣᱟ ᱪᱮᱫ ᱨᱟᱺᱰᱤ ᱜᱟᱹᱰᱤᱢ ᱧᱟᱢ ᱠᱮᱜᱼᱟ? ᱚᱱᱟ ᱠᱟᱛᱷᱟ ᱫᱚ ᱵᱟᱝᱟ, ᱟᱹᱰᱤ ᱫᱤᱱ ᱠᱷᱚᱱ ᱢᱤᱫᱴᱮᱱ ᱠᱩᱠᱢᱩ ᱛᱟᱦᱮᱸ ᱠᱟᱱᱟ ᱥᱮ, ᱠᱟᱹᱴᱤᱡ ᱤᱧ ᱫᱮᱡ ᱧᱚᱜ ᱮᱱᱟ, ᱵᱩᱡᱷᱟᱹᱣ᱾ ᱠᱩᱠᱢᱩ ᱛᱟᱦᱮᱸ ᱠᱟᱱᱟ᱾ ᱦᱟᱱᱠᱩ ᱜᱟᱹᱰᱤ ᱠᱚ ᱤᱫᱤ ᱢᱮᱥᱮ᱾ ᱚ, ᱴᱷᱤᱠ ᱜᱮᱭᱟ, ᱦᱚᱸ, ᱫᱩ, ᱥᱮᱱᱚᱜ ᱵᱤᱱ ᱫᱩ᱾ ᱫᱷᱩᱲᱤ ᱮᱱᱟ, ᱟᱢ ᱡᱟᱦᱟᱱᱟᱜ ᱠᱟᱛᱷᱟ ᱵᱟᱢ ᱵᱩᱡᱷᱟᱹᱣ, ᱥᱟᱸᱜᱮ ᱥᱟᱸᱜᱮ ᱪᱚᱸᱜᱟ ᱜᱚᱫᱚᱜ ᱠᱟᱱᱟ᱾ ᱭᱟ, ᱵᱟᱝᱟ, ᱟᱹᱰᱤ ᱫᱤᱱ ᱠᱷᱚᱱ ᱠᱩᱠᱢᱩ ᱛᱟᱦᱮᱸ ᱠᱟᱱᱟ᱾ ᱢᱟᱱᱮ ᱛᱮᱦᱮᱧ ᱯᱩᱨᱟᱹ ᱟᱥᱟ ᱯᱩᱨᱟᱹ᱾ ᱠᱟᱹᱴᱤᱡ ᱤᱧ ᱫᱮᱡ ᱧᱚᱜ ᱮᱱᱟ, ᱵᱩᱡᱷᱟᱹᱣ᱾ ᱛᱮᱦᱮᱧ ᱫᱚ ᱟᱹᱞᱤᱧᱟᱜ ᱠᱩᱠᱢᱩ ᱞᱤᱧ ᱯᱩᱨᱟᱹᱣ ᱞᱮᱜᱮ᱾ ᱯᱩᱨᱟᱹᱣ ᱠᱮᱜᱼᱟ, ᱦᱳᱭ᱾ ᱟᱢ ᱫᱚ ᱤᱱᱟᱹ ᱛᱟᱭᱚᱢ ᱦᱟᱸᱜ ᱟᱫᱚ ᱫᱮᱡᱚᱜ ᱢᱮ᱾ ᱴᱷᱤᱠ ᱜᱮᱭᱟ, ᱴᱷᱤᱠ ᱜᱮᱭᱟ᱾ ᱚᱱᱮ ᱚᱱᱠᱟ ᱠᱟᱛᱷᱟ ᱱᱚᱜᱼᱚᱭ, ᱟᱫᱚ ᱟᱹᱛᱷᱟᱹᱲᱤ ᱫᱚ ᱵᱟᱠᱚ ᱫᱮᱡᱚᱜᱼᱟ, ᱴᱷᱤᱠ, ᱵᱩᱡᱷᱟᱹᱣ ᱠᱮᱜᱼᱟ? ᱴᱷᱤᱠ ᱜᱮᱭᱟ ᱵᱟᱝ? ᱭᱟ, ᱱᱚᱜᱼᱚᱭ ᱱᱚᱰᱮ ᱠᱷᱚᱡ ᱜᱮ ᱫᱷᱩᱣᱟᱹ ᱩᱰᱩᱠᱚᱜᱼᱟ ᱵᱟ? ᱦᱳᱭ, ᱦᱳᱭ, ᱦᱳᱭ᱾ ᱦᱮᱸ? ᱦᱳᱭ, ᱵᱚᱞ ᱡᱟᱦᱟᱱᱟᱜ ᱚᱱᱠᱟ ᱫᱚ ᱵᱟᱝ ᱤᱭᱟᱹ᱾ ᱭᱟ, ᱵᱟᱹᱧ ᱪᱤᱠᱟᱹᱭᱟ, ᱢᱟ, ᱢᱟ᱾ ᱩᱰᱤ ᱪᱚᱨᱚᱠ ᱜᱮᱭᱟ, ᱥᱚ ᱠᱟᱱᱟ᱾ ᱥᱚ ᱠᱟᱱᱟ? ᱦᱳᱭ, ᱴᱷᱤᱠ ᱜᱮᱭᱟ, ᱢᱟ ᱛᱚᱵᱮ, ᱦᱳᱭ᱾ ᱦᱮᱸ? ᱢᱟ ᱛᱚᱵᱮ᱾ ᱵᱟᱯ ᱨᱮ, ᱩᱰᱤ ᱪᱚᱨᱚᱠ ᱜᱮᱭᱟ, ᱥᱚ ᱠᱟᱱᱟ᱾ ᱪᱮᱫ ᱮᱢ ᱡᱤᱵᱟ? ᱪᱮᱫ ᱚᱛᱮᱢ ᱡᱤᱵᱟ? ᱞᱟᱡᱟᱣ ᱠᱚᱫᱚ ᱢᱮᱱᱟᱜ ᱛᱟᱢᱟ ᱥᱮ ᱵᱟᱝ? ᱚᱛᱮᱢ ᱡᱤᱭᱟ ᱠᱚ ᱥᱚᱛᱮ ᱥᱚ ᱠᱟᱱᱟ ᱵᱟᱝ? ᱟᱢ ᱫᱚ ᱱᱚᱰᱮ ᱫᱚ ᱛᱤᱱ ᱨᱮᱢ ᱥᱮᱴᱮᱨ? ᱱᱤᱛᱚᱜ ᱜᱮ ᱚᱱᱛᱮ ᱠᱷᱚᱱᱤᱧ ᱦᱮᱡ ᱮᱱᱟ᱾ ᱱᱤᱛᱚᱜ ᱮᱢ ᱦᱮᱡ ᱮᱱᱟ? ᱚᱠᱚᱭ ᱜᱟᱹᱰᱤ ᱛᱮᱠᱚ ᱪᱟᱞᱟᱣᱮᱱᱟ ᱚᱱᱛᱮ? ᱜᱟᱹᱰᱤ ᱛᱮ ᱚᱠᱚᱭ ᱠᱚ ᱪᱟᱞᱟᱣᱮᱱᱟ ᱵᱟᱢ ᱴᱷᱤᱠᱟᱹᱭᱮᱫ ᱠᱤᱱᱟ? ᱚᱠᱚᱭ? ᱩᱱᱠᱤᱱ ᱫᱟᱫᱟ ᱛᱟᱹᱠᱤᱱ᱾ ᱚ, ᱦᱚᱧᱦᱟᱨ ᱛᱟᱹᱠᱤᱱ? ᱜᱟᱹᱰᱤ ᱫᱚ ᱛᱤᱥ ᱠᱤᱱ ᱠᱤᱨᱤᱧ ᱜᱚᱫ? ᱛᱮᱦᱮᱧ ᱪᱮᱫ ᱠᱤᱨᱤᱧ ᱠᱮᱜᱼᱟ ᱯᱟᱨᱟ, ᱚᱱᱟ ᱤᱧ ᱫᱩᱧ ᱫᱩᱲᱩᱵ ᱟᱠᱟᱫᱟ, ᱤᱧ ᱫᱩᱧ ᱡᱟᱦᱩ ᱢᱤᱫ ᱫᱷᱟᱣ ᱨᱮᱦᱚᱸᱧ ᱫᱩᱲᱩᱵ ᱮᱱᱟ ᱪᱮᱛᱟᱱ ᱨᱮ, ᱵᱩᱡᱷᱟᱹᱣ? ᱤᱱᱟᱹ, ᱤᱱᱟᱹ ᱜᱟᱹᱰᱤ ᱠᱤᱱ ᱠᱤᱨᱤᱧ ᱠᱮᱜᱼᱟ᱾ ᱦᱚᱸ, ᱤᱧ ᱫᱩᱧ ᱡᱚᱴᱮᱫ ᱠᱮᱜᱼᱟ, ᱫᱩᱲᱩᱵ ᱮᱱᱟ, ᱟᱨᱦᱚᱸ ᱚᱱᱟ ᱫᱷᱩᱣᱟᱹ ᱠᱩᱧ ᱡᱤ ᱠᱮᱜᱼᱟ, ᱚᱱᱟᱜᱤᱧ ᱡᱤᱭᱮᱫ, ᱟᱹᱰᱤ ᱪᱚᱨᱚᱠ ᱥᱚ ᱠᱟᱱᱟ᱾ ᱜᱟᱹᱰᱤ ᱨᱮᱱᱟᱜ ᱫᱷᱩᱣᱟᱹ? ᱜᱟᱹᱰᱤ ᱨᱮᱱᱟᱜ ᱫᱷᱩᱣᱟᱹ ᱜᱮ, ᱵᱩᱡᱷᱟᱹᱣ᱾ ᱮᱱᱟᱝ ᱧᱚᱜ ᱨᱮ ᱵᱟᱢ ᱦᱚᱦᱚᱣᱟᱫᱤᱧᱟ, ᱤᱧᱤᱧ ᱡᱤ ᱠᱮᱭᱟ ᱦᱩᱱᱟᱹᱝ᱾ ᱡᱤ ᱠᱮᱭᱟ᱾ ᱡᱟᱦᱟᱸ ᱠᱟᱱ ᱜᱮ, ᱵᱩᱡᱷᱟᱹᱣ᱾ ᱟᱞᱟᱝ ᱦᱚᱸ ᱢᱤᱫᱴᱟᱝ ᱜᱟᱱ ᱧᱮᱞ ᱦᱩᱭ ᱟᱞᱟᱝᱟ᱾ ᱪᱮᱫ ᱜᱟᱹᱰᱤ? ᱜᱟᱹᱰᱤ ᱯᱟᱱᱛᱮ ᱦᱩᱭ ᱟᱞᱟᱝᱟ, ᱧᱟᱢ ᱠᱮᱫ ᱞᱟᱝ ᱵᱟᱞᱟᱝ ᱧᱟᱢ ᱠᱮᱫ, ᱯᱟᱱᱛᱮ ᱦᱩᱭ ᱟᱞᱟᱝᱟ ᱛᱮᱦᱮᱧ ᱠᱷᱚᱱ᱾ ᱧᱟᱢᱚᱜ ᱜᱮᱭᱟ, ᱯᱷᱮᱱ ᱡᱟᱦᱟᱸ ᱞᱮᱠᱟ ᱞᱟᱝ ᱧᱟᱢ ᱠᱮᱜᱼᱟ ᱥᱮ ᱱᱚᱣᱟ ᱦᱚᱸᱞᱟᱝ ᱧᱟᱢ ᱜᱮᱭᱟ᱾ ᱟᱫᱚ ᱵᱟᱠᱷᱟᱡ ᱚᱯᱚᱢᱟᱱ ᱨᱮᱱᱟᱜ ᱠᱟᱛᱷᱟ ᱥᱮ᱾ ᱡᱷᱚᱛᱚ ᱟᱹᱠᱤᱱ ᱜᱮᱠᱤᱱ ᱧᱟᱢᱟ ᱛᱚ, ᱟᱞᱟᱝᱟᱜ ᱪᱚᱞᱚ, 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 ᱯᱟᱱᱛᱮ ᱞᱟᱝ ᱪᱷᱩᱴᱟᱹᱜᱼᱟ᱾